ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ᱾ ᱛᱟᱦᱚᱞᱮ ᱱᱤᱛᱚᱜ ᱪᱮᱫ ᱞᱮᱠᱟ ᱢᱮᱱᱟᱜ ᱢᱮᱭᱟ? ᱮᱱᱟᱱ ᱢᱟᱛᱚ ᱞᱟᱦᱟ ᱧᱚᱜ ᱫᱚ ᱧᱮᱞ ᱟᱠᱟᱫ ᱢᱮ ᱛᱟᱦᱮᱸᱫ ᱴᱤᱵᱷᱤ ᱠᱚᱨᱮ, ᱥᱮ ᱱᱚᱝᱠᱟ ᱜᱮ ᱨᱟᱥᱛᱟ ᱠᱚᱨᱮ ᱧᱮᱞ ᱦᱩᱭ ᱞᱮᱱᱟ, ᱥᱮ ᱡᱟᱛᱨᱟ ᱥᱴᱮᱡᱽ ᱠᱚᱨᱮ, ᱩᱱ ᱥᱚᱢᱚᱭ ᱢᱟᱛᱚ ᱫᱚᱢᱮ ᱮᱠᱫᱚᱢ ᱚᱞᱯᱚ ᱵᱚᱭᱮᱥ ᱜᱮ ᱧᱮᱞᱚᱜ ᱠᱟᱱ ᱛᱟᱦᱮᱸᱫ, ᱟᱨ ᱱᱤᱛᱚᱜ ᱢᱟᱛᱚ ᱱᱚᱜᱼᱚᱭ ᱧᱮᱞᱚᱜ ᱠᱟᱱ ᱜᱮᱭᱟ ᱡᱚᱛᱚ ᱯᱩᱸᱰ ᱠᱟᱱᱟ᱾ ᱛᱚ ᱱᱤᱛᱚᱜ ᱱᱚᱣᱟ ᱥᱚᱢᱚᱭ ᱨᱮ ᱪᱮᱫ ᱞᱮᱠᱟ ᱢᱮᱱᱟᱜ ᱢᱮᱭᱟ? ᱱᱮᱵᱮᱛᱟᱨ ᱱᱚᱣᱟ ᱫᱮᱥ ᱫᱤᱥᱚᱢ ᱨᱮᱱᱟᱜ ᱡᱟᱦᱟᱸ ᱯᱚᱨᱤᱥᱛᱷᱤᱛᱤ, ᱦᱳᱭ᱾ ᱱᱚᱣᱟ ᱯᱚᱨᱤᱥᱛᱷᱤᱛᱤ ᱛᱟᱞᱟᱨᱮ ᱡᱟᱦᱟᱸ ᱱᱤᱭᱚᱢ ᱠᱟᱹᱱᱩᱱ ᱢᱟᱱᱟᱣ ᱯᱟᱞᱟᱣ ᱵᱟᱛᱟᱣ ᱠᱟᱛᱮ ᱛᱟᱦᱮᱸ ᱦᱩᱭᱩᱜ ᱠᱟᱱᱟ, ᱚᱱᱟ ᱦᱤᱥᱟᱹᱵ ᱛᱮᱫᱚ ᱱᱤᱛᱚᱜ ᱫᱚ ᱢᱚᱴᱟᱢᱩᱴᱤ ᱱᱟᱯᱟᱭ ᱜᱮ᱾ ᱟᱪᱪᱷᱟ, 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 ᱟᱪᱪᱷᱟ᱾ ᱟᱪᱪᱷᱟ, ᱠᱟᱛᱷᱟ ᱫᱚ ᱱᱚᱝᱠᱟ ᱠᱟᱱᱟ, ᱟᱵᱚ ᱛᱤᱦᱤᱧ ᱟᱹᱰᱤ ᱫᱤᱱ ᱯᱚᱨᱮ ᱵᱚᱱ ᱧᱟᱯᱟᱢ ᱟᱠᱟᱱᱟ ᱵᱚᱱ, ᱱᱚᱣᱟ ᱞᱟᱦᱟ ᱦᱚᱸᱵᱚᱱ ᱧᱟᱯᱟᱢ ᱞᱮᱱ ᱜᱮᱭᱟ ᱵᱚᱱ᱾ ᱟᱫᱚ ᱛᱤᱦᱤᱧ ᱠᱟᱹᱴᱤᱡ ᱡᱩᱫᱟᱹ ᱧᱚᱜ ᱢᱟᱪᱷᱟ ᱛᱮᱵᱚᱱ ᱧᱟᱯᱟᱢ ᱟᱠᱟᱱᱟ ᱵᱚᱱ᱾ ᱛᱤᱦᱤᱧ ᱫᱚ ᱢᱤᱫᱴᱮᱡ ᱱᱚᱣᱟ ᱟᱵᱚᱣᱟᱜ ᱫᱩᱯᱲᱩᱵ ᱟᱠᱷᱲᱟ ᱨᱮ ᱱᱚᱝᱠᱟ ᱜᱮ ᱠᱤᱪᱷᱩ ᱟᱵᱚᱣᱟᱜ ᱡᱟᱦᱟᱸ ᱱᱤᱡᱮ ᱱᱤᱡᱮᱨᱟᱜ ᱢᱤᱫᱴᱮᱡ ᱡᱤᱣᱤ ᱡᱟᱹᱛᱤ ᱨᱮᱭᱟᱝ ᱪᱮᱫ ᱞᱮᱠᱟᱱᱟᱜ, ᱪᱮᱫ ᱞᱮᱠᱟ ᱠᱟᱛᱮᱫ ᱱᱚᱣᱟ ᱡᱟᱭᱜᱟ ᱠᱚᱵᱚᱱ ᱦᱮᱡ ᱮᱱᱟ, ᱚᱱᱟ ᱠᱚᱵᱚᱱ ᱩᱠᱩ ᱫᱟᱱᱟᱝ ᱠᱟᱛᱷᱟ ᱵᱚᱱ ᱥᱚᱫᱚᱨᱟᱵᱚᱱ᱾ ᱛᱚ ᱵᱟᱲᱟᱭ ᱨᱮᱭᱟᱝ ᱠᱟᱛᱷᱟ ᱠᱟᱱᱟ ᱱᱚᱝᱠᱟ, ᱟᱢᱟᱜ ᱡᱤᱣᱤ ᱨᱮᱭᱟᱝ ᱠᱟᱛᱷᱟ ᱜᱮ ᱵᱟᱲᱟᱭ ᱥᱟᱱᱟ ᱠᱟᱱᱟ᱾ ᱪᱮᱫᱟᱜ ᱥᱮ ᱟᱢ ᱥᱟᱝ ᱱᱤᱛᱚᱜ ᱧᱟᱯᱟᱢ ᱦᱩᱭ ᱠᱟᱱᱟ, ᱱᱚᱣᱟ ᱟᱞᱮᱭᱟᱜ ᱫᱚᱢᱮ ᱨᱟᱹᱥᱠᱟᱹ, ᱫᱚᱢᱮ ᱨᱟᱹᱥᱠᱟᱹ ᱜᱮᱞᱮ ᱵᱩᱡᱽ ᱫᱟᱞᱮ᱾ ᱜᱟᱯᱟ ᱫᱤᱱ ᱦᱤᱞᱳᱜ ᱛᱤᱥ ᱧᱟᱯᱟᱢᱟᱞᱮ ᱥᱮ ᱵᱟᱞᱮ ᱧᱟᱯᱟᱢᱟ᱾ ᱛᱚ ᱱᱚᱜᱼᱚᱭ ᱮᱠᱴᱤᱝ ᱡᱚᱜᱚᱛ ᱨᱮᱭᱟᱝ, ᱵᱤᱥᱮᱥ ᱠᱚᱨᱮ ᱟᱞᱮ ᱡᱟᱦᱟᱸ ᱞᱮ ᱞᱟᱹᱭ ᱦᱚᱪᱚᱭᱮᱫᱟ ᱮᱠᱴᱤᱝ ᱡᱚᱜᱚᱛ ᱨᱮᱭᱟᱝ, ᱱᱚᱣᱟ ᱮᱠᱴᱤᱝ ᱡᱚᱜᱚᱛ ᱫᱚ ᱟᱢᱟᱜ ᱪᱮᱫ ᱞᱮᱠᱟᱢ ᱢᱚᱱᱮᱭᱮᱫᱟ? ᱫᱮᱠᱷᱚ, ᱱᱚᱣᱟ ᱮᱠᱴᱤᱝ ᱫᱚ ᱢᱚᱱᱮ ᱨᱮᱱᱟᱜ ᱠᱟᱛᱷᱟ ᱫᱚ ᱟᱵᱟᱨ ᱡᱩᱫᱟᱹ ᱛᱮᱫᱚ ᱪᱮᱫ ᱮᱢ ᱢᱚᱱᱮᱭᱟ? ᱢᱚᱱᱮ ᱩᱨᱤᱡ ᱟᱠᱟᱫ ᱛᱮᱜᱮ ᱢᱟ ᱮᱱᱛᱮᱫ ᱱᱚᱣᱟ ᱞᱟᱭᱤᱱ ᱨᱮᱞᱮ ᱯᱷᱮᱰ ᱠᱟᱱᱟ᱾ ᱦᱳᱭ᱾ ᱦᱮᱸ ᱥᱮ? ᱦᱮᱸ᱾ ᱟᱨ ᱞᱟᱦᱟᱛᱮ ᱡᱟᱞᱮ ᱛᱟᱦᱮᱸ ᱠᱟᱱᱟ ᱟᱯᱮ ᱞᱮᱠᱟ ᱠᱚᱲᱟ ᱵᱤᱫᱟᱹᱞ ᱨᱮ, ᱩᱱ ᱥᱚᱢᱚᱭ ᱫᱚ ᱱᱚᱝᱠᱟ ᱛᱟᱦᱮᱸ ᱠᱟᱱᱟ, ᱜᱨᱩᱯ ᱛᱟᱦᱮᱸ ᱠᱟᱱ ᱛᱟᱞᱮᱭᱟ, ᱜᱟᱛᱮ ᱜᱟᱯᱟᱛᱮ ᱟᱹᱰᱤ ᱜᱟᱱ ᱥᱚᱸᱜᱮ ᱥᱟᱛᱮ ᱠᱚᱲᱟ ᱠᱚ ᱛᱟᱦᱮᱱ ᱠᱟᱱ ᱛᱟᱦᱮᱸ ᱛᱟᱞᱮᱭᱟ᱾ ᱢᱚᱱᱮ ᱠᱮᱫᱟᱞᱮ ᱢᱟᱱᱮ ᱡᱮ ᱛᱮᱦᱮᱧ ᱢᱤᱫᱴᱮᱱ ᱵᱚᱱ ᱠᱚᱨᱟᱣ ᱠᱷᱟᱱ ᱜᱟᱯᱟ ᱪᱮᱫ ᱵᱚᱱ ᱠᱚᱨᱟᱣᱟ, ᱜᱟᱯᱟ ᱡᱟᱦᱟᱸ ᱵᱚᱱ ᱠᱚᱨᱟᱣᱟ ᱢᱮᱭᱟᱝ ᱪᱮᱫ ᱵᱚᱱ ᱠᱚᱨᱟᱣᱟ, ᱠᱤᱱᱛᱩ ᱡᱟᱦᱟᱸ ᱞᱮ ᱢᱚᱱᱮ ᱠᱮᱫ ᱠᱤᱱᱛᱩ ᱚᱱᱟ ᱫᱚᱞᱮ ᱠᱚᱨᱟᱣᱮᱫ ᱛᱟᱦᱮᱱᱟ᱾ ᱟᱪᱪᱷᱟ᱾ ᱡᱮ ᱵᱟᱵᱚᱱ ᱠᱚᱨᱟᱣᱟ ᱥᱮ ᱵᱟᱹᱧ ᱠᱚᱨᱟᱣ ᱫᱟᱲᱮᱭᱟᱜᱼᱟ, ᱚᱱᱟ ᱨᱮᱱᱟᱜ ᱠᱳᱱᱳ ᱥᱟᱣᱟᱞ ᱜᱮ ᱵᱟᱝ ᱛᱟᱦᱮᱸ ᱠᱟᱱᱟ᱾ ᱚᱱᱟ ᱫᱚᱦᱚ ᱫᱚ ᱵᱟᱝ ᱛᱟᱦᱮᱱ ᱠᱟᱱ ᱛᱟᱦᱮᱸᱫ᱾ ᱢᱚᱱᱮ ᱠᱮᱫᱟ ᱵᱚᱱ ᱱᱚᱣᱟ ᱵᱚᱱ ᱠᱚᱨᱟᱣᱟ, ᱥᱮ ᱱᱚᱣᱟ ᱴᱷᱤᱠ ᱠᱟᱱᱟ ᱥᱮ ᱵᱮᱴᱷᱤᱠ ᱠᱟᱱᱟ, ᱚᱠᱟᱴᱟᱜ ᱢᱤᱫᱴᱮᱱ ᱵᱷᱟᱹᱜᱤ ᱢᱟᱪᱷᱟ ᱰᱤᱥᱤᱥᱚᱱ ᱦᱟᱛᱟᱣ ᱠᱟᱛᱮ ᱚᱱᱟ ᱠᱚᱨᱟᱣ ᱞᱮᱠ ᱠᱟᱱᱟ, ᱠᱚᱨᱟᱣᱮᱫ ᱛᱟᱦᱮᱱᱟᱞᱮ ᱟᱨ ᱠᱚᱨᱟᱣ ᱟᱠᱟᱫᱟᱞᱮ᱾ ᱟᱪᱪᱷᱟ, ᱛᱟᱦᱚᱞᱮ ᱱᱚᱣᱟ ᱮᱠᱴᱤᱝ ᱞᱟᱭᱤᱱ ᱨᱮᱫᱚ ᱪᱤᱠᱟᱹᱛᱮ ᱦᱮᱡ ᱦᱩᱭᱱᱟ ᱦᱚᱴᱟᱛ ᱜᱮ? ᱱᱚᱣᱟ ᱢᱤᱫᱴᱮᱱ ᱟᱹᱰᱤ ᱢᱟᱨᱟᱝ ᱠᱟᱛᱷᱟ᱾ ᱥᱚᱴ ᱠᱚᱨᱮ ᱛᱚ ᱟᱨ ᱡᱟᱦᱟᱸᱭ ᱡᱟᱦᱟᱸᱴᱟᱜ ᱞᱟᱭᱤᱱ ᱨᱮᱫᱚ ᱡᱚᱞᱫᱤ ᱫᱚ ᱵᱟᱭ ᱪᱟᱞᱟᱣ ᱜᱚᱫᱚᱜᱼᱟ᱾ ᱟᱫᱚ ᱚᱱᱟ ᱞᱟᱦᱟᱨᱮ ᱡᱟᱦᱟᱱᱟᱜ ᱵᱟ ᱡᱟᱦᱟᱱᱟᱜ ᱢᱤᱫᱴᱮᱱ ᱫᱚ ᱚᱱᱠᱟᱱ ᱨᱟᱹᱥᱠᱟᱹ ᱥᱮ ᱚᱱᱠᱟᱱᱟᱜ ᱢᱤᱫᱴᱮᱱ ᱰᱟᱦᱟᱨ, ᱚᱱᱠᱟᱱᱟᱜ ᱢᱤᱫᱴᱮᱱ ᱜᱷᱚᱴᱚᱱᱟ ᱫᱚ ᱛᱟᱦᱮᱱ ᱜᱮᱭᱟ᱾ ᱛᱚ ᱤᱧᱟᱹᱜ ᱦᱚᱸ ᱚᱱᱠᱟᱱᱟᱜ ᱢᱤᱫᱴᱮᱱ ᱟᱹᱰᱤ ᱢᱟᱨᱟᱝ ᱞᱟᱸᱫᱟᱭ ᱞᱮᱠᱟᱱᱟᱜ ᱜᱷᱚᱴᱚᱱᱟ ᱜᱮ ᱜᱷᱚᱴᱟᱣ ᱟᱠᱟᱱᱟ᱾ ᱛᱚ ᱚᱱᱟ ᱟᱫᱷᱟᱨ ᱛᱮ ᱱᱚᱣᱟ ᱞᱟᱭᱤᱱ ᱨᱮ ᱥᱮᱴᱮᱨ᱾ ᱟᱫᱚ ᱚᱱᱟ ᱜᱷᱚᱴᱚᱱᱟ ᱫᱚ ᱪᱮᱫ ᱞᱮᱠᱟ, ᱠᱟᱹᱴᱤᱡ ᱵᱟᱲᱟᱭ ᱥᱟᱱᱟ ᱠᱟᱱᱟ᱾ ᱞᱟᱹᱭ ᱨᱮᱦᱚᱸ ᱜᱟᱱᱚᱜᱼᱟ, ᱵᱟᱝ ᱨᱮᱦᱚᱸ ᱜᱟᱱᱚᱜᱼᱟ᱾ ᱟᱫᱚ ᱡᱩᱫᱤᱢ ᱠᱩᱞᱤ ᱠᱟᱱ ᱠᱷᱟᱡ ᱫᱚ ᱟᱫᱚ ᱞᱟᱹᱭ ᱛᱮᱜᱮ ᱦᱩᱭᱩᱜᱼᱟ᱾ ᱠᱟᱛᱷᱟ ᱫᱚ ᱦᱩᱭᱩᱜ ᱠᱟᱱᱟ, ᱡᱚᱠᱷᱚᱱ ᱥᱠᱩᱞ ᱨᱮ ᱯᱟᱲᱦᱟᱜ ᱠᱟᱱ ᱛᱟᱦᱮᱸᱫ, ᱯᱨᱟᱭ 7, 8᱾ ᱟᱪᱪᱷᱟ, ᱢᱟᱱᱮ ᱫᱚᱢᱮ ᱠᱟᱹᱴᱤᱡ᱾ ᱦᱮᱸ, ᱢᱟᱱᱮ ᱮᱱᱮ ᱜᱮ ᱦᱟᱭ ᱥᱠᱩᱞ ᱨᱮ ᱵᱷᱚᱨᱛᱤ ᱠᱟᱛᱮᱫ ᱦᱮᱡ ᱥᱮᱱ, ᱦᱮᱡ ᱥᱮᱱ ᱛᱮᱜᱮ ᱟᱫᱚ ᱛᱚᱵᱚᱱ ᱪᱟᱞᱟᱠ ᱤᱫᱤᱜᱼᱟ᱾ ᱦᱮᱸ, ᱦᱮᱸ᱾ ᱟᱫᱚ ᱵᱟᱡᱟᱨ ᱠᱚᱞᱮ ᱯᱟᱨᱚᱢ ᱤᱫᱤᱭᱟ, ᱡᱮᱢᱚᱱ ᱟᱞᱮ ᱱᱚᱰᱮ ᱫᱚ ᱚᱱᱮ ᱨᱩᱯᱱᱟᱨᱟᱭᱚᱱᱯᱩᱨ ᱵᱟᱡᱟᱨ ᱥᱩᱨ ᱜᱮᱭᱟ᱾ ᱦᱳᱭ᱾ ᱟᱫᱚ ᱵᱷᱤᱛ ᱠᱚᱨᱮ ᱠᱚ ᱞᱟᱴᱷᱮ ᱠᱟᱜᱼᱟ ᱥᱤᱱᱮᱢᱟ ᱨᱮᱱᱟᱜ ᱯᱳᱥᱴᱟᱨ ᱠᱚ, ᱱᱤᱭᱟᱹ ᱥᱚᱯᱛᱟ ᱫᱚ ᱱᱚᱣᱟ, ᱫᱟᱨᱟᱭ ᱥᱚᱯᱛᱟ ᱫᱚ ᱦᱟᱱᱟ᱾ ᱛᱚ ᱚᱱᱮ ᱚᱱᱟ ᱧᱮᱞ ᱧᱮᱞ ᱛᱮᱜᱮ ᱢᱚᱱ ᱠᱚᱫᱚ ᱟᱫᱚ ᱚᱱᱟ ᱥᱤᱱᱮᱢᱟ ᱧᱮᱞ ᱞᱟᱹᱜᱤᱫ ᱵᱚᱞᱮ ᱩᱢᱡᱷᱟᱹᱜ ᱛᱟᱞᱮᱭᱟ᱾ ᱜᱤᱫᱽᱨᱟᱹ ᱠᱚ ᱨᱤᱭᱟᱹᱣᱟ᱾ ᱟᱫᱚ ᱟᱞᱮ ᱫᱚ ᱪᱮᱫ ᱮᱢ ᱢᱮᱱᱟ, ᱞᱟᱡᱟ ᱯᱟᱲᱟ ᱠᱟᱛᱷᱟ ᱞᱟᱹᱭ ᱦᱚᱸ ᱵᱟᱝ ᱥᱟᱱᱟ ᱠᱟᱱᱟ᱾ ᱟᱫᱚ ᱥᱠᱩᱞ ᱠᱷᱚᱱ ᱥᱤᱱᱮᱢᱟ ᱧᱮᱞ ᱞᱮ ᱫᱟᱹᱲ ᱛᱟᱦᱮᱸᱫ᱾ ᱟᱪᱪᱷᱟ, ᱯᱷᱟᱸᱠᱤ ᱠᱟᱛᱮ? ᱞᱟᱡᱟ ᱯᱟᱲᱟ ᱜᱮ ᱟᱹᱭᱠᱟᱹᱜ ᱠᱟᱱᱟ ᱞᱟᱹᱭ ᱛᱮᱦᱚᱸ᱾ ᱟᱪᱪᱷᱟ, ᱟᱪᱪᱷᱟ᱾ ᱟᱫᱚ ᱡᱚᱠᱷᱚᱱ ᱞᱮ ᱫᱟᱹᱲᱟ, ᱪᱟᱞᱟᱜ ᱟᱞᱮ, ᱩᱱ ᱥᱚᱢᱚᱭ ᱛᱷᱟᱨᱰ ᱠᱞᱟᱥ ᱞᱮ ᱧᱮᱞᱟ, ᱯᱚᱭᱥᱟ ᱢᱟ ᱵᱟᱹᱱᱩᱜ᱾ ᱚᱱᱟ ᱦᱚᱨ ᱨᱮ ᱦᱤᱡᱩᱜ ᱪᱟᱞᱟᱜ ᱚᱱᱟ ᱜᱩᱞᱜᱩᱞᱟᱹ ᱡᱚᱢ ᱞᱟᱹᱜᱤᱫ ᱠᱚ ᱮᱢᱟᱞᱮ ᱠᱟᱱ ᱛᱟᱦᱮᱱᱟ, 1 ᱴᱟᱠᱟ, 2 ᱴᱟᱠᱟ᱾ ᱟᱪᱪᱷᱟ᱾ ᱛᱚ ᱚᱸᱰᱮ 12 ᱟᱱᱟ ᱛᱮ ᱛᱷᱟᱨᱰ ᱠᱞᱟᱥ ᱴᱤᱠᱤᱴ ᱞᱮ ᱧᱮᱞᱮᱫ ᱛᱟᱦᱮᱸᱫ᱾ ᱯᱟᱨᱫᱟ ᱥᱟᱢᱟᱝ ᱞᱮ ᱫᱩᱲᱩᱵ ᱠᱟᱱᱟ, ᱚᱱᱠᱟ ᱞᱮ ᱧᱮᱞᱮᱫ ᱛᱟᱦᱮᱸᱫ ᱞᱟᱹᱴᱩ ᱞᱟᱹᱴᱩ ᱵᱚᱦᱚᱜ᱾ ᱟᱪᱪᱷᱟ, ᱟᱪᱪᱷᱟ᱾ ᱟᱫᱚ ᱢᱚᱱᱮ ᱫᱚᱭ ᱢᱮᱱᱟ, ᱱᱩᱠᱩ ᱦᱚᱲ ᱫᱚ ᱪᱮᱞᱮ ᱠᱟᱱᱟ ᱠᱚ ᱵᱷᱟᱭ, ᱪᱮᱫ ᱞᱮᱠᱟᱱ ᱠᱚ, ᱪᱮᱫᱟᱜ ᱱᱚᱝᱠᱟ ᱦᱚᱲ ᱟᱞᱮ ᱞᱮ ᱧᱮᱞᱮᱫ ᱠᱚᱣᱟ, ᱥᱮ ᱪᱮᱫ ᱞᱟᱹᱜᱤᱫ ᱛᱮ ᱩᱱᱠᱩ ᱩᱱᱟᱹᱜ ᱫᱟᱢ ᱛᱟᱠᱚ ᱡᱮ ᱚᱸᱰᱮ ᱦᱚᱲ ᱠᱚ ᱫᱚᱱ ᱠᱷᱟᱹᱯᱤᱜᱼᱟ? ᱛᱚ ᱱᱮ ᱦᱚᱲᱟᱜ ᱪᱤᱱᱛᱟᱹ ᱫᱚ ᱠᱤᱱᱛᱩ ᱚᱱᱟ ᱨᱮᱜᱮ ᱛᱚᱸᱜᱮᱜ ᱠᱟᱱ ᱛᱟᱦᱮᱱᱟ ᱡᱮ ᱦᱮᱸ, ᱱᱮ ᱦᱚᱲ ᱦᱚᱸ ᱡᱩᱫᱤ ᱤᱪᱪᱷᱟᱹ ᱞᱮᱠᱷᱟᱱ ᱠᱚ ᱚᱸᱰᱮ ᱪᱟᱞᱟᱜᱼᱟ᱾ ᱟᱫᱚ ᱚᱱᱟ ᱤᱭᱟᱹᱛᱮ ᱯᱟᱲᱦᱟᱣ ᱢᱟ ᱦᱮᱸ ᱜᱮ, ᱥᱮ ᱦᱤᱱᱫᱤ ᱢᱮᱜᱟᱡᱤᱱ ᱠᱚᱦᱚᱸ ᱚᱱᱟ ᱦᱟᱛᱟᱣᱟ, ᱥᱤᱱᱮᱢᱟ ᱨᱮ ᱞᱟᱭᱤᱱ ᱨᱮᱱᱟᱜ ᱯᱷᱳᱴᱳ ᱠᱚᱜᱮ ᱧᱮᱞᱟ᱾ ᱤᱝᱞᱤᱥ ᱯᱟᱲᱦᱟᱣ ᱢᱟ ᱩᱱᱟᱹᱜ ᱢᱟ ᱵᱟᱝ ᱵᱟᱲᱟᱭ ᱠᱟᱱ ᱛᱟᱦᱮᱸᱫ, ᱥᱮ ᱦᱤᱱᱫᱤ ᱦᱚᱸ ᱩᱱᱟᱹᱜ ᱵᱟᱝ, ᱪᱟᱯᱩ ᱪᱟᱯᱩ ᱛᱮ ᱚᱱᱟ ᱚᱠᱟᱴᱟᱜ ᱪᱮᱫ ᱠᱟᱱᱟ ᱵᱟᱝ ᱠᱟᱱᱟ, ᱚᱱᱟ ᱚ ᱟ ᱯᱟᱲᱦᱟᱣ ᱪᱮᱫ ᱞᱮᱠᱟᱞᱮ ᱯᱟᱲᱦᱟᱣᱮᱫ ᱛᱟᱦᱮᱱᱟ᱾ ᱟᱪᱪᱷᱟ᱾ ᱛᱚ ᱚᱱᱠᱟ ᱛᱮᱜᱮᱧ ᱵᱩᱡᱟ ᱱᱩᱭ ᱦᱤᱨᱳ ᱫᱚ ᱱᱩᱭ, ᱱᱩᱭ ᱦᱤᱨᱳ ᱫᱚ ᱱᱩᱭ, ᱱᱩᱭ ᱦᱤᱨᱳ ᱫᱚ ᱱᱩᱭ᱾ ᱛᱚ ᱢᱤᱫ ᱫᱤᱱ ᱫᱚ ᱚᱱᱟ ᱯᱷᱤᱞᱢ ᱴᱨᱮᱱᱤᱝ ᱨᱮᱱᱟᱜ ᱚᱱᱟᱨᱮ ᱢᱤᱫᱴᱮᱱ ᱵᱷᱮᱠᱮᱱᱥᱤ ᱞᱮᱠᱟ ᱚᱱᱟ ᱢᱤᱫᱴᱮᱱ ᱯᱷᱚᱨᱢ ᱠᱚ ᱮᱢ ᱟᱠᱟᱫᱟ᱾ ᱟᱪᱪᱷᱟ᱾ ᱚᱱᱟᱨᱤᱧ ᱯᱷᱤᱞᱟᱯ ᱠᱮᱫᱟ᱾ ᱤᱧ ᱦᱚᱸ ᱵᱟᱹᱧ ᱫᱟᱲᱮᱭᱟᱫᱟ, ᱡᱟᱦᱟᱸᱧ ᱯᱷᱤᱞᱟᱯ ᱦᱚᱪᱚ ᱠᱮᱫᱟ᱾ ᱟᱨ ᱚᱱᱟ ᱵᱟᱭ ᱯᱳᱥᱴ ᱠᱟᱛᱮ ᱠᱩᱞ ᱦᱩᱭᱱᱟ᱾ ᱟᱫᱚ ᱚᱠᱟ ᱨᱮᱪᱚᱝ ᱚᱱᱟ ᱫᱚ? ᱵᱳᱢᱵᱮ ᱜᱮ᱾ ᱟᱪᱪᱷᱟ᱾ ᱟᱫᱚ ᱚᱱᱛᱮ ᱠᱷᱚᱱ ᱡᱚᱠᱷᱚᱱ ᱠᱚᱞ ᱞᱮᱴᱟᱨ ᱦᱮᱡ ᱮᱱᱟ, ᱛᱚ ᱚᱱᱟᱨᱮ ᱯᱮᱭᱟ ᱚᱯᱥᱚᱱ ᱛᱟᱦᱮᱸ ᱠᱟᱱᱟ᱾ ᱟᱪᱪᱷᱟ᱾ ᱵᱳᱢᱵᱮ, ᱦᱳᱭ᱾ ᱯᱩᱱᱮ, ᱟᱨ ᱢᱤᱫᱴᱮᱱ ᱫᱚ ᱯᱟᱥᱮᱡ ᱳᱭ ᱵᱮᱝᱜᱟᱞᱳᱨ᱾ ᱟᱪᱪᱷᱟ᱾ ᱛᱚ ᱯᱮᱱᱮ ᱡᱟᱭᱜᱟ ᱨᱮ ᱤᱱᱥᱴᱤᱴᱤᱭᱩᱴ ᱨᱮ ᱟᱢ ᱚᱠᱟᱨᱮ 9 ᱢᱟᱥᱮᱢ ᱴᱨᱮᱱᱤᱝᱟ᱾ ᱛᱚ 9 ᱢᱟᱥ ᱴᱨᱮᱱᱤᱝ ᱯᱤᱪᱷᱩ ᱨᱮ ᱯᱟᱨ ᱪᱟᱸᱫᱚ ᱯᱟᱥᱮᱡ ᱳᱭ 10,000 ᱞᱮᱠᱟ ᱚᱱᱠᱟ ᱯᱟᱥᱮᱡ ᱩᱱ ᱥᱚᱢᱚᱭᱟᱜ᱾ ᱩᱱ ᱥᱚᱢᱚᱭ 10,000? ᱚᱱᱟ ᱤᱭᱟᱹ ᱛᱟᱦᱮᱸ ᱠᱟᱱᱟ ᱯᱟᱨ ᱢᱟᱱᱛᱷ᱾ ᱟᱪᱪᱷᱟ᱾ ᱟᱫᱚ ᱨᱟᱹᱥᱠᱟᱹ ᱡᱟᱞᱟᱛᱮ ᱱᱚᱜᱼᱚᱭ ᱠᱚᱞ ᱞᱮᱴᱟᱨ ᱧᱟᱢ ᱠᱟᱫᱟ, ᱤᱧ ᱵᱟᱵᱟ ᱦᱟᱸᱜ ᱡᱟᱹᱱᱤᱡ ᱦᱮᱸ ᱜᱮᱭᱟ᱾ ᱟᱫᱚ ᱩᱫᱩᱜ ᱟᱠᱚᱧ ᱚᱲᱟᱜ ᱨᱮ᱾ ᱪᱮᱫ ᱠᱟᱱᱟᱭᱟ? ᱤᱧ ᱫᱚ ᱱᱚᱝᱠᱟ ᱱᱚᱝᱠᱟ ᱥᱤᱱᱮᱢᱟ ᱨᱮᱱᱟᱜ ᱠᱚᱞ ᱞᱮᱴᱟᱨ ᱤᱧ ᱧᱟᱢ ᱠᱟᱫᱟ, ᱴᱨᱮᱱᱤᱝ ᱤᱧ ᱪᱟᱞᱟᱜᱼᱟ᱾ ᱟᱫᱚ ᱯᱚᱭᱥᱟ ᱞᱟᱜᱟᱜᱼᱟ᱾ ᱛᱚᱵᱮ ᱯᱟᱲᱦᱟᱣ ᱫᱚ ᱪᱮᱫ ᱦᱩᱭᱩᱜᱼᱟ? ᱚᱠᱚᱭ ᱯᱟᱲᱦᱟᱣᱟ? ᱟᱢ ᱢᱟ ᱴᱨᱮᱱᱤᱝ ᱮᱢ ᱪᱟᱞᱟᱜ᱾ ᱟᱨ ᱯᱚᱭᱥᱟ? ᱟᱫᱚ ᱩᱱ ᱥᱚᱢᱚᱭ ᱠᱟᱛᱷᱟ ᱠᱟᱛᱷᱟ ᱨᱮ ᱵᱟᱵᱟ ᱥᱟᱶ ᱡᱚᱠᱷᱚᱱ ᱠᱟᱛᱷᱟᱢ ᱛᱩᱸᱵᱩᱫ ᱠᱟᱛᱮᱢ ᱢᱮᱱ ᱥᱮ ᱡᱟᱦᱟᱸ ᱠᱟᱛᱮᱢ ᱢᱮᱱ, ᱢᱮᱱᱠᱷᱟᱱ ᱫᱚ ᱵᱷᱟᱭ ᱛᱷᱚᱲᱟ ᱰᱟᱣᱩᱱ ᱠᱟᱛᱮ ᱜᱮ ᱨᱚᱲ ᱦᱩᱭᱩᱜᱼᱟ᱾ ᱛᱚ ᱚᱱᱟ ᱥᱤᱱᱮᱢᱟ ᱨᱮᱱᱟᱜ ᱠᱟᱛᱷᱟ ᱞᱟᱹᱭ ᱛᱚᱨᱟ ᱜᱮ ᱵᱟᱵᱟ ᱫᱚ ᱛᱷᱚᱲᱟ ᱱᱟᱥᱮᱱᱟᱜ ᱮᱫᱽᱨᱮ ᱪᱟᱯᱮ ᱛᱟᱦᱮᱱᱟ, ᱛᱚ ᱪᱟᱲ ᱪᱟᱲᱟᱣ ᱛᱮ ᱢᱤᱫ ᱪᱷᱚᱴ ᱫᱚ ᱮᱢᱟᱫᱤᱧ ᱛᱟᱦᱮᱱ ᱜᱮᱭᱟ᱾ ᱟᱪᱪᱷᱟ, ᱟᱪᱪᱷᱟ᱾ ᱫᱤᱥᱟᱹ ᱦᱤᱡᱩᱜ ᱠᱟᱱᱟ ᱚᱱᱟ ᱫᱤᱱ ᱨᱮᱭᱟᱜ ᱠᱟᱛᱷᱟ ᱫᱚ᱾ ᱪᱤᱠᱟᱹᱭᱟᱢ, ᱵᱟᱵᱟ ᱠᱟᱱᱟᱭ, ᱫᱟᱞ ᱢᱟᱭ ᱫᱟᱞ ᱠᱤᱫᱤᱧ ᱜᱮ᱾ ᱟᱫᱚ ᱫᱟᱫᱟ ᱛᱟᱹᱠᱤᱱ ᱵᱟᱨᱭᱟ ᱠᱤᱱ ᱛᱟᱦᱮᱸ ᱠᱟᱱᱟ, ᱪᱤᱠᱟᱹᱭᱮᱱᱟ, ᱪᱤᱠᱟᱹᱭᱮᱱᱟ, ᱪᱤᱠᱟᱹ᱾ ᱟᱫᱚ ᱱᱚᱜᱼᱚ ᱱᱚᱝᱠᱟ, ᱵᱟᱵᱟ ᱨᱮᱰᱤᱭᱳ ᱟᱨᱴᱤᱥᱴ ᱟᱨ ᱵᱮᱴᱟ ᱫᱚ ᱥᱤᱱᱮᱢᱟ ᱟᱨᱴᱤᱥᱴ᱾ ᱜᱚᱢᱠᱮ, ᱵᱟᱵᱟᱣᱟᱜ ᱠᱟᱛᱷᱟ ᱢᱟᱭ ᱞᱟᱹᱭ ᱠᱮᱫ ᱜᱮᱭᱟ᱾ ᱛᱚ ᱵᱟᱵᱟ ᱫᱚ ᱩᱱ ᱥᱚᱢᱚᱭ ᱨᱮᱱ ᱨᱮᱰᱤᱭᱳ ᱟᱨᱴᱤᱥᱴ ᱮ ᱛᱟᱦᱮᱸ ᱠᱟᱱᱟᱭ᱾ ᱟᱵᱚᱣᱟᱜ ᱡᱟᱦᱟᱸ ᱱᱤᱛᱚᱜ ᱟᱠᱟᱥᱵᱟᱱᱤ ᱨᱮᱰᱤᱭᱳ ᱢᱮᱱᱟᱜᱼᱟ, ᱚᱱᱟ ᱨᱮᱰᱤᱭᱳ ᱨᱮᱱ ᱟᱹᱰᱤ ᱢᱟᱨᱟᱝ ᱨᱩᱥᱤᱠᱟ ᱨᱮᱰᱤᱭᱳ ᱟᱨᱴᱤᱥᱴ ᱮ ᱛᱟᱦᱮᱸ ᱠᱟᱱᱟᱭ᱾ ᱜᱚᱢᱠᱮᱭᱟᱜ ᱥᱮᱨᱮᱧ ᱟᱸᱡᱚᱢ ᱞᱟᱹᱜᱤᱫ ᱩᱱ ᱥᱚᱢᱚᱭ ᱟᱭᱢᱟ ᱦᱚᱲ ᱛᱟᱺᱜᱤ ᱛᱟᱲᱟᱥ ᱨᱮᱠᱚ ᱛᱟᱦᱮᱱ ᱠᱟᱱ ᱛᱟᱦᱮᱸᱫ᱾ ᱛᱤᱨᱮ ᱢᱟᱸᱡᱟᱱ ᱦᱩᱭ ᱞᱮᱱ ᱠᱷᱟᱡ ᱩᱱᱤ ᱜᱚᱢᱠᱮᱭᱟᱜ ᱱᱚᱣᱟ ᱥᱮᱨᱮᱧ ᱵᱚᱱ ᱟᱸᱡᱚᱢ ᱧᱟᱢᱟᱵᱚᱱ, ᱡᱟᱦᱟᱱᱟᱜ ᱠᱚᱜᱮ ᱥᱮᱨᱮᱧ ᱦᱤᱡᱩᱜ ᱠᱟᱱ ᱛᱟᱦᱮᱸᱫ ᱩᱱ ᱥᱚᱢᱚᱭ ᱨᱮ᱾ ᱛᱚ ᱩᱱ ᱥᱚᱢᱚᱭ ᱨᱮᱱ ᱟᱹᱰᱤ ᱢᱟᱨᱟᱝ ᱨᱮᱰᱤᱭᱳ ᱟᱨᱴᱤᱥᱴ ᱮ ᱛᱟᱦᱮᱸ ᱠᱟᱱᱟᱭ ᱱᱩᱭ ᱡᱟᱦᱟᱸᱭ ᱛᱤᱦᱤᱧ ᱵᱚᱱ ᱧᱮᱞ ᱧᱟᱢᱮ ᱠᱟᱱᱟ ᱵᱚᱱ, ᱟᱵᱚ ᱠᱚ ᱛᱟᱞᱟᱨᱮ ᱢᱮᱱᱟᱭᱟ ᱜᱚᱢᱠᱮ, ᱱᱩᱭ ᱨᱮᱱ ᱵᱟᱵᱟ᱾ ᱜᱚᱢᱠᱮ, ᱵᱟᱵᱟ ᱫᱚ ᱱᱤᱛᱚᱜ ᱢᱮᱱᱟᱭ ᱜᱮᱭᱟ ᱥᱮ ᱵᱚᱸᱜᱟ ᱛᱟᱞᱟ ᱟᱠᱟᱱᱟᱭ? ᱵᱚᱸᱜᱟ ᱛᱟᱞᱟ ᱟᱠᱟᱱᱟᱭ 2007 ᱨᱮ᱾ ᱟᱪᱪᱷᱟ, ᱟᱪᱪᱷᱟ᱾ ᱛᱚ ᱩᱱᱤ ᱫᱚ ᱩᱱ ᱵᱮᱛᱟᱨ ᱫᱚ ᱥᱟᱹᱨᱤᱜᱮ ᱢᱟᱱᱮ ᱟᱹᱰᱤ ᱧᱩᱛᱩᱢᱟᱱ ᱨᱩᱥᱤᱠᱟ ᱜᱮ ᱟᱠᱟᱥᱵᱟᱱᱤ ᱨᱮ᱾ ᱛᱚ ᱩᱱ ᱵᱮᱛᱟᱨ ᱠᱚ ᱛᱟᱦᱮᱸ ᱠᱟᱱᱟ, ᱩᱱᱤ ᱥᱚᱸᱜᱮ ᱛᱮ ᱡᱮᱢᱚᱱ ᱦᱩᱭᱩᱜ ᱠᱟᱱᱟᱭ ᱨᱟᱢ ᱠᱤᱥᱠᱩ, ᱟᱪᱪᱷᱟ᱾ ᱚᱱᱤᱞ ᱠᱩᱢᱟᱨ ᱠᱚᱭᱰᱟ, ᱟᱪᱪᱷᱟ᱾ ᱥᱤᱠᱟᱹᱨ ᱴᱩᱰᱩ, ᱟᱪᱪᱷᱟ᱾ ᱦᱮᱸ᱾ ᱛᱚ ᱚᱱᱮ ᱚᱱᱠᱟᱱ ᱠᱚ ᱥᱤᱝᱜᱟᱨ ᱠᱚ ᱩᱱ ᱥᱚᱢᱚᱭ ᱟᱹᱰᱤ ᱦᱤᱴ ᱦᱤᱴ ᱠᱚ ᱛᱟᱦᱮᱸ ᱠᱟᱱᱟ᱾ ᱟᱪᱪᱷᱟ᱾ ᱟᱫᱚ ᱟᱨ ᱪᱮᱫ ᱤᱧ ᱢᱮᱱᱟ? ᱛᱚ ᱚᱱᱟ ᱡᱟᱦᱟᱸᱴᱟᱜ ᱠᱟᱛᱷᱟ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱱᱚᱝᱠᱟ ᱠᱤ ᱵᱟᱵᱟᱣᱟᱜ ᱫᱟᱞ, ᱚᱱᱟ ᱫᱟᱞ ᱡᱚᱢ, ᱚᱱᱟ ᱫᱟᱞ ᱡᱚᱢ᱾ ᱛᱟᱦᱚᱞᱮ ᱚᱱᱟ ᱫᱟᱞ ᱡᱚᱢ ᱫᱚ, ᱫᱟᱞ ᱡᱚᱢ ᱯᱚᱨᱮ ᱪᱮᱫ ᱠᱚ ᱜᱷᱚᱴᱚᱱᱟ ᱜᱷᱚᱴᱟᱣ ᱮᱱᱟ? ᱤᱱᱟᱹ ᱯᱚᱨᱮ ᱫᱚ ᱚᱱᱛᱮ ᱢᱟ ᱛᱟᱞᱢᱟᱛᱨᱟ ᱢᱚᱱᱮ ᱢᱚᱛᱞᱚᱵ ᱢᱟ ᱵᱚᱛᱚᱨ ᱛᱮ ᱪᱟᱵᱟᱭᱮᱱᱟ᱾ ᱟᱫᱚ ᱮᱱᱛᱮ ᱨᱮᱦᱚᱸ ᱢᱚᱱᱮ ᱨᱮᱦᱚᱸ ᱡᱟᱦᱟᱸ ᱢᱟᱱᱮ ᱢᱤᱫᱴᱮᱱ ᱡᱟᱦᱟᱸ ᱫᱚ ᱡᱮ ᱵᱟᱝᱢᱟ ᱤᱧ ᱟᱨᱴᱤᱥᱴ ᱤᱧ ᱦᱩᱭᱩᱜᱼᱟ, ᱥᱤᱱᱮᱢᱟᱧ ᱠᱚᱨᱟᱣᱟ, ᱪᱤᱠᱟᱹᱛᱮᱧ ᱠᱚᱨᱟᱣᱟ, ᱵᱟᱝ ᱫᱚ ᱴᱟᱠᱟ ᱛᱤᱧ, ᱵᱟᱝ ᱫᱚ ᱯᱚᱭᱥᱟ ᱛᱤᱧ, ᱵᱟᱝ ᱫᱚ ᱪᱮᱫ ᱛᱤᱧ, ᱪᱮᱫ ᱛᱮᱢ ᱠᱚᱨᱟᱣᱟ? ᱨᱟᱹᱥᱠᱟᱹ ᱢᱟ ᱢᱮᱱᱟᱜ ᱜᱮ, ᱢᱚᱱᱮ ᱫᱚ ᱢᱮᱱᱠᱷᱟᱱ ᱮᱠᱫᱚᱢ ᱚᱱᱟ ᱨᱮᱜᱮ ᱞᱟᱴᱷᱮ ᱛᱟᱦᱮᱱ ᱛᱤᱧᱟᱹ᱾ ᱚᱱᱟ ᱤᱭᱟᱹᱛᱮ 9 ᱠᱞᱟᱥ ᱨᱮ ᱵᱟᱨ ᱫᱚᱢ ᱤᱧ ᱯᱷᱮᱞ ᱠᱟᱫᱟ᱾ ᱵᱟᱵᱟ᱾ ᱟᱫᱚ ᱞᱟᱹᱭᱛᱮ ᱞᱟᱡᱟᱣ ᱯᱟᱲᱟ ᱟᱹᱭᱠᱟᱹᱜ ᱠᱟᱱᱟ, ᱪᱮᱠᱟᱭᱟᱢ? ᱢᱮᱱᱠᱷᱟᱱ ᱨᱟᱹᱥᱠᱟᱹ ᱛᱚ ᱟᱨ ᱵᱟᱝ ᱠᱚᱢ ᱛᱤᱧᱟᱹ᱾ ᱠᱞᱟᱵᱽ ᱛᱟᱦᱮᱸ ᱠᱟᱱ ᱛᱟᱞᱮᱭᱟ ᱩᱱ ᱥᱚᱢᱚᱭ, ᱪᱩᱢᱠᱟᱹ ᱤᱯᱤᱞ ᱠᱞᱟᱵᱽ ᱞᱮ ᱵᱮᱱᱟᱣ ᱠᱮᱫᱟ᱾ ᱛᱚ ᱩᱱ ᱥᱚᱢᱚᱭ ᱚᱠᱚᱭ ᱪᱚ ᱚᱱᱠᱟ ᱵᱩᱫᱽᱫᱷᱤᱭ ᱞᱟᱹᱭᱟᱫ ᱞᱮᱭᱟ ᱡᱮ ᱪᱚᱞᱚ ᱵᱷᱟᱭ, ᱵᱷᱤᱰᱤᱭᱳ ᱠᱮᱢᱮᱨᱟ ᱛᱮ ᱢᱤᱫᱴᱮᱱ ᱥᱤᱱᱮᱢᱟ ᱵᱚᱱ ᱵᱮᱱᱟᱣᱟ᱾ ᱵᱚᱭᱮᱥ ᱫᱚ ᱢᱚᱴᱟᱢᱩᱴᱤ ᱩᱱ ᱥᱚᱢᱚᱭ ᱛᱤᱱᱟᱹᱜ ᱜᱟᱱ ᱦᱩᱭᱩᱜ ᱠᱟᱱᱟ? ᱵᱚᱭᱮᱥ ᱩᱱ ᱥᱚᱢᱚᱭ 20 ᱠᱷᱚᱱ 22᱾ ᱟᱪᱪᱷᱟ, ᱩᱱᱟᱹᱜ ᱠᱟᱹᱴᱤᱡ ᱨᱮᱜᱮ? ᱦᱮᱸ, ᱢᱟᱱᱮ ᱱᱮ ᱦᱚᱲᱟᱜ ᱡᱟᱱᱟᱢ ᱫᱚ ᱮᱱᱛᱮᱫ 1964᱾ ᱟᱪᱪᱷᱟ᱾ ᱟᱨ ᱟᱞᱮ ᱱᱚᱣᱟ ᱡᱚᱠᱷᱚᱱ ᱫᱩᱞᱟᱹᱲ ᱫᱟᱨᱦᱟ ᱥᱤᱱᱮᱢᱟ ᱞᱮ ᱵᱮᱱᱟᱣᱮᱫ ᱠᱟᱱ, ᱩᱱ ᱥᱚᱢᱚᱭ ᱛᱟᱦᱮᱸ ᱠᱟᱱᱟ ᱯᱨᱟᱭ 85 ᱠᱤ 86᱾ ᱟᱪᱪᱷᱟ᱾ ᱛᱟᱦᱞᱮ ᱢᱚᱴᱟᱢᱩᱴᱤ 20-22 ᱜᱮ ᱞᱮᱠᱷᱟᱜ ᱠᱟᱱᱟ᱾ ᱦᱳᱭ, ᱤᱱᱠᱟᱹ ᱜᱮ᱾ ᱟᱫᱚ ᱩᱱ ᱥᱚᱢᱚᱭ ᱚᱱᱟ ᱪᱩᱢᱠᱟᱹ ᱤᱯᱤᱞ ᱠᱞᱟᱵᱽ ᱠᱷᱚᱱ ᱢᱤᱫᱴᱮᱱ ᱯᱷᱤᱞᱢ ᱞᱮ ᱵᱮᱱᱟᱣ ᱞᱮᱫᱼᱟ᱾ ᱟᱪᱪᱷᱟ᱾ ᱢᱮᱱᱠᱷᱟᱱ ᱚᱱᱟ ᱯᱷᱤᱞᱢ ᱵᱮᱱᱟᱣ ᱞᱟᱦᱟᱨᱮ ᱩᱲᱤᱥᱥᱟ ᱨᱮᱱᱟᱜ ᱢᱤᱫᱴᱮᱱ ᱥᱟᱱᱛᱟᱞᱤ ᱯᱷᱤᱞᱢ ᱞᱮ ᱧᱮᱞ ᱞᱮᱫᱟ, ᱥᱟᱹᱨᱛᱷᱤ᱾ ᱟᱪᱪᱷᱟ᱾ ᱚᱱᱟ ᱫᱚ ᱩᱲᱤᱥᱥᱟ ᱨᱮᱱ ᱩᱱᱤ ᱢᱟᱱᱚᱛᱟᱱ ᱜᱚᱝᱜᱟᱫᱷᱚᱨ ᱦᱮᱢᱵᱨᱚᱢᱮ ᱵᱮᱱᱟᱣ ᱞᱮᱫᱼᱟ᱾ ᱛᱚ ᱪᱤᱛᱨᱚᱧᱡᱚᱱ ᱨᱮᱞᱮ ᱧᱮᱞ ᱞᱮᱫᱼᱟ, ᱚᱱᱟ ᱯᱷᱤᱞᱢ ᱴᱷᱤᱠ ᱢᱚᱛᱚ ᱯᱤᱠᱪᱟᱨ ᱠᱚ ᱵᱟᱝ ᱦᱤᱡᱩᱜ ᱠᱟᱱ ᱛᱟᱦᱮᱱᱟ᱾ ᱚᱱᱟ ᱧᱮᱞ ᱠᱟᱛᱮ ᱦᱚᱸ ᱨᱟᱹᱥᱠᱟᱹ ᱦᱮᱡ ᱮᱱᱟ ᱡᱮ ᱵᱟᱝ, ᱢᱤᱫᱴᱮᱱ ᱥᱟᱱᱛᱟᱞᱤ ᱯᱷᱤᱞᱢ ᱡᱚᱠᱷᱚᱱ ᱧᱮᱞ ᱠᱟᱫᱟ, ᱛᱚ ᱦᱩᱭᱩᱜ ᱜᱮᱭᱟ᱾ ᱛᱚ ᱚᱱᱟ ᱨᱮᱱᱟᱜ ᱢᱤᱫᱴᱮᱱ ᱩᱢᱩᱞ ᱯᱟᱸᱡᱟ ᱠᱟᱛᱮ ᱥᱮ ᱚᱱᱟ ᱠᱷᱚᱱ ᱢᱤᱫᱴᱮᱱ ᱟᱯᱱᱟᱨ ᱢᱟᱱᱮ ᱤᱭᱟᱹᱨᱮ ᱢᱚᱱᱮᱨᱮ ᱡᱳᱨ ᱟᱨ ᱨᱟᱹᱥᱠᱟᱹ ᱟᱹᱜᱩ ᱠᱟᱛᱮ ᱪᱩᱢᱠᱟᱹ ᱤᱯᱤᱞ ᱠᱞᱟᱵᱽ ᱨᱮᱱ ᱠᱚᱲᱟ ᱠᱚ ᱩᱢᱡᱷᱟᱹᱣ ᱟᱨ ᱨᱤᱡᱷᱟᱹᱣ ᱠᱟᱛᱮ ᱚᱱᱟ ᱫᱩᱞᱟᱹᱲ ᱫᱟᱨᱦᱟ ᱯᱷᱤᱞᱢ ᱞᱮ ᱵᱮᱱᱟᱣ ᱠᱮᱫᱟ᱾ ᱟᱪᱪᱷᱟ, ᱯᱨᱚᱛᱷᱚᱢ ᱥᱤᱱᱮᱢᱟ ᱱᱤᱡᱮᱨᱟᱜ ᱰᱤᱨᱮᱠᱥᱚᱱ ᱛᱮ? 86᱾ ᱱᱤᱡᱮᱨᱟᱜ ᱰᱤᱨᱮᱠᱥᱚᱱ? ᱰᱤᱨᱮᱠᱥᱚᱱ ᱤᱧ ᱜᱮ, ᱢᱮᱱᱠᱷᱟᱱ ᱯᱟᱨᱴ ᱠᱚᱫᱚ ᱤᱧ ᱫᱚ ᱵᱟᱹᱧ ᱦᱟᱛᱟᱣ ᱞᱮᱫᱼᱟ᱾ ᱟᱪᱪᱷᱟ, ᱟᱪᱪᱷᱟ, ᱟᱪᱪᱷᱟ᱾ ᱩᱱ ᱥᱚᱢᱚᱭ ᱫᱚ ᱤᱧ ᱫᱚ ᱡᱟᱛᱨᱟ ᱱᱟᱴᱚᱠ ᱠᱚ ᱩᱱᱟᱹᱜ ᱠᱷᱩᱵ ᱮᱠᱴᱟ ᱫᱚ ᱵᱟᱹᱧ ᱯᱟᱴ ᱮᱫ ᱛᱟᱦᱮᱱᱟ᱾ ᱤᱱᱟᱹ ᱯᱚᱨᱮ ᱯᱷᱮᱨ ᱡᱚᱠᱷᱚᱱ ᱦᱚᱲ ᱛᱟᱞᱟᱨᱮ ᱪᱚᱨᱪᱟ ᱡᱚᱠᱷᱚᱱ ᱦᱮᱡ ᱮᱱᱟ, ᱵᱟᱝᱢᱟ ᱱᱤᱛᱚᱜ ᱟᱹᱰᱤ ᱠᱟᱡᱟᱠ ᱥᱤᱱᱮᱢᱟ ᱠᱚ ᱵᱮᱱᱟᱣ ᱮᱫᱟ᱾ ᱛᱚ 89 ᱨᱮ ᱯᱷᱤᱨ ᱚᱱᱟ ᱞᱟᱭᱤᱱ ᱨᱮ ᱡᱟᱛᱨᱟ ᱱᱟᱴᱚᱠ ᱨᱮ ᱠᱚᱨᱟᱣ ᱠᱚᱨᱟᱣ ᱛᱮᱜᱮ ᱚᱞ ᱠᱟᱱ, ᱰᱤᱨᱮᱠᱥᱚᱱ ᱠᱟᱱ, ᱥᱮᱨᱮᱧ ᱠᱚ ᱮᱢᱟᱱ ᱛᱮᱭᱟᱜ ᱡᱚᱛᱚ ᱠᱚ ᱢᱩᱫᱽ ᱨᱮᱜᱮ ᱵᱚᱞᱮ ᱡᱚᱵ ᱤᱧ ᱧᱟᱢ ᱠᱮᱜᱼᱟ 89 ᱨᱮ᱾ ᱟᱪᱪᱷᱟ᱾ ᱡᱚᱵ ᱤᱧ ᱧᱟᱢ ᱠᱮᱫ ᱠᱷᱟᱱ, ᱪᱟᱹᱠᱨᱤ ᱦᱩᱭᱮᱱ ᱠᱷᱟᱱ ᱟᱫᱚ ᱠᱟᱹᱴᱤᱡ ᱦᱟᱛ ᱨᱮ ᱯᱚᱭᱥᱟ ᱦᱮᱡ ᱮᱱᱟ, ᱠᱟᱹᱣᱰᱤ ᱠᱚ ᱦᱮᱡ ᱮᱱ ᱠᱷᱟᱱ ᱟᱫᱚᱧ ᱢᱮᱱᱫᱟ, ᱛᱟᱦᱚᱞᱮ ᱱᱚᱜᱼᱚᱭ ᱪᱚ ᱛᱟᱦᱚᱞᱮ ᱤᱧ ᱦᱚᱸ ᱠᱤᱪᱷᱩ ᱠᱚᱨᱟᱣ ᱞᱟᱹᱠᱛᱤ᱾ ᱛᱚ ᱩᱱ ᱥᱚᱢᱚᱭ ᱫᱟᱞᱟᱦᱤ ᱯᱷᱤᱞᱢ ᱤᱧ ᱵᱮᱱᱟᱣ ᱤᱧ ᱫᱷᱩᱨᱟᱹᱣ ᱮᱱᱟ᱾ ᱟᱪᱪᱷᱟ᱾ ᱛᱚ ᱚᱱᱟ ᱫᱟᱞᱟᱦᱤ ᱥᱤᱱᱮᱢᱟ ᱨᱤᱧ ᱪᱤᱱᱛᱟᱹ ᱠᱮᱫᱟ ᱡᱮ ᱵᱟᱦᱨᱮ ᱠᱚᱨᱮᱱ ᱟᱨᱴᱤᱥᱴ ᱠᱚ ᱟᱛᱮ ᱚᱱᱟ ᱥᱤᱱᱮᱢᱟᱧ ᱵᱮᱱᱟᱣᱟ, ᱮᱸᱰᱮᱠᱷᱟᱱ ᱫᱤᱥᱚᱢ ᱨᱮᱱ ᱦᱚᱲ ᱠᱚ ᱵᱟᱰᱟᱭᱤᱧᱟ᱾ ᱩᱱ ᱥᱚᱢᱚᱭ ᱫᱚ ᱱᱤᱛᱚᱜ ᱡᱟᱦᱟᱸ ᱢᱤᱰᱤᱭᱟ, ᱤᱭᱩᱴᱤᱭᱩᱵᱽ, ᱯᱷᱮᱥᱵᱩᱠ, ᱩᱱ ᱥᱚᱢᱚᱭ ᱫᱚ ᱚᱱᱟ ᱫᱚ ᱪᱮᱫ ᱜᱮ ᱵᱟᱝ ᱛᱟᱦᱮᱸ ᱠᱟᱱᱟ᱾ ᱱᱚᱣᱟ ᱠᱚ ᱢᱟᱛᱚ ᱯᱷᱳᱱ ᱦᱚᱸ ᱵᱟᱝ ᱛᱟᱦᱮᱸ ᱠᱟᱱᱟ᱾ ᱠᱷᱟᱹᱞᱤ ᱚᱱᱟ ᱵᱟᱡᱟᱨ ᱥᱟᱦᱟᱨ ᱨᱮ ᱡᱟ ᱚᱱᱟ ᱯᱮ ᱯᱷᱳᱱ, ᱦᱳᱭ, ᱦᱳᱭ᱾ ᱚᱱᱟ ᱜᱩᱢᱴᱤ ᱨᱮ ᱞᱟᱜᱟᱣ ᱛᱟᱦᱮᱱ, ᱫᱚᱠᱟᱱ ᱨᱮ ᱛᱟᱦᱮᱱ, ᱦᱳᱭ᱾ ᱚᱱᱟᱛᱮ ᱟᱢ ᱫᱚ ᱡᱟᱦᱟᱸ ᱫᱚ ᱯᱤᱥᱤᱭᱳ ᱵᱚᱱ ᱢᱮᱛᱟᱜ ᱠᱟᱱ ᱛᱟᱦᱮᱸᱫ᱾ ᱯᱤᱥᱤᱭᱳ ᱵᱚᱱ ᱢᱮᱛᱟᱜ ᱠᱟᱱ ᱛᱟᱦᱮᱸᱫ᱾ ᱤᱱᱟᱹ ᱪᱷᱟᱲᱟ ᱟᱨ ᱮᱴᱟᱜ ᱠᱷᱚᱱᱟᱜ ᱟᱵᱚᱣᱟᱜ ᱥᱟᱱᱛᱟᱲ ᱠᱚᱣᱟᱜ ᱠᱳᱱᱳ ᱢᱤᱰᱤᱭᱟ ᱵᱟᱝ᱾ ᱟᱪᱪᱷᱟ᱾ ᱛᱚ ᱩᱱ ᱵᱮᱛᱟᱨ ᱨᱮ ᱥᱮᱯᱷᱟᱞᱤ ᱦᱮᱢᱵᱨᱚᱢ ᱫᱩᱨᱜᱟᱯᱩᱨ, ᱦᱩᱜᱽᱞᱤ, ᱠᱳᱞᱠᱟᱛᱟ, ᱡᱤᱵᱚᱱ ᱢᱩᱨᱢᱩ, ᱥᱮ ᱨᱮᱠᱚᱨᱰᱤᱥᱴ ᱚᱸᱰᱮ ᱠᱟᱢᱟᱨᱠᱩᱱᱰᱩ ᱨᱚᱛᱚᱱ ᱢᱟᱨᱰᱤ, ᱱᱩᱠᱩ ᱠᱚ ᱟᱛᱮᱫ ᱚᱱᱟ ᱫᱟᱞᱟᱦᱤ ᱯᱷᱤᱞᱢ ᱨᱮᱱᱟᱜ ᱥᱮᱨᱮᱧ ᱨᱮᱠᱚᱨᱰᱤᱝ ᱦᱩᱭᱱᱟ᱾ ᱟᱪᱪᱷᱟ᱾ ᱟᱨ ᱨᱮᱠᱚᱨᱰᱤᱝ ᱢᱟᱱᱮ ᱨᱮᱠᱚᱨᱰᱤᱝ, ᱢᱤᱫᱴᱮᱱ ᱥᱮᱨᱮᱧ ᱯᱟᱥᱮᱡ ᱜᱚᱴᱟ ᱫᱤᱱ ᱵᱷᱳᱨ ᱨᱮᱦᱚᱸ ᱵᱟᱝ ᱠᱚᱢᱯᱞᱤᱴᱚᱜᱼᱟ᱾ ᱟᱪᱪᱷᱟ, ᱩᱱ ᱨᱮᱭᱟᱜ ᱨᱮᱠᱚᱨᱰᱤᱝ ᱯᱨᱚᱥᱮᱥ ᱜᱮ ᱟᱞᱟᱫᱟ ᱛᱟᱦᱮᱸ ᱠᱟᱱᱟ᱾ ᱟᱞᱟᱫᱟ ᱯᱨᱚᱥᱮᱥ ᱛᱟᱦᱮᱸ ᱠᱟᱱᱟ᱾ ᱟᱪᱪᱷᱟ᱾ ᱠᱟᱨᱚᱱ ᱱᱤᱛᱚᱜ ᱡᱟᱦᱟᱸ ᱨᱮᱠᱚᱨᱰᱤᱝᱚᱜ ᱠᱟᱱᱟ, ᱡᱟᱦᱟᱸ ᱠᱚ ᱢᱮᱱᱫᱟ ᱚᱱᱞᱟᱭᱤᱱ, ᱱᱚᱣᱟ ᱚᱱᱞᱟᱭᱤᱱ ᱡᱩᱫᱤ ᱟᱞᱮ ᱩᱱ ᱥᱚᱢᱚᱭ ᱞᱮ ᱧᱟᱢ ᱠᱮᱭᱟ, ᱛᱟᱦᱚᱞᱮ ᱱᱤᱛ ᱢᱮᱱᱟ ᱪᱮᱫ ᱪᱚᱞᱮ ᱪᱮᱠᱟ ᱠᱮᱭᱟ᱾ ᱛᱚ ᱩᱱ ᱥᱚᱢᱚᱭ ᱨᱮᱠᱚᱨᱰᱤᱝ ᱟᱹᱰᱤ ᱜᱟᱱ ᱦᱚᱲ ᱞᱮ ᱫᱩᱲᱩᱵ ᱠᱚᱜᱼᱟ ᱢᱤᱫᱴᱮᱱ ᱢᱟᱨᱟᱝ ᱦᱚᱞ ᱨᱮ᱾ ᱛᱩᱢᱫᱟᱹᱜ, ᱴᱟᱢᱟᱠ, ᱚᱨᱜᱟᱱ, ᱜᱤᱴᱟᱨ, ᱡᱟᱜᱮ ᱞᱟᱹᱠᱛᱤᱜᱼᱟ ᱢᱤᱫᱴᱮᱱ᱾ ᱢᱤᱫ ᱫᱚᱢ ᱛᱮ ᱮᱦᱚᱵ ᱢᱮ, ᱛᱤᱱᱟᱹᱜ ᱫᱷᱩᱱ ᱠᱟᱱᱟ ᱰᱤᱨᱮᱠᱴᱟᱨ ᱚᱱᱟᱭ ᱩᱫᱩᱜ ᱤᱫᱤᱭᱟ, ᱢᱩᱪᱟᱹᱫ ᱫᱷᱟᱹᱵᱤᱡ ᱛᱮ ᱥᱟᱹᱦᱤ ᱮᱠᱫᱚᱢ ᱢᱚᱡᱽ ᱛᱮ ᱡᱮᱢᱚᱱ ᱢᱩᱪᱟᱹᱫᱚᱜ, ᱛᱚᱵᱮ ᱜᱮ ᱥᱮᱨᱮᱧ ᱯᱷᱟᱭᱱᱮᱞ ᱨᱮᱠᱚᱨᱰᱤᱝ ᱦᱩᱭᱩᱜᱼᱟ᱾ ᱛᱟᱞᱟᱨᱮ ᱡᱩᱫᱤ ᱡᱟᱦᱟᱸᱭ ᱢᱤᱫᱴᱮᱱᱮ ᱢᱤᱥᱴᱮᱠ ᱠᱮᱫᱟ, ᱛᱩᱢᱫᱟᱹᱜ ᱦᱳᱠ, ᱴᱟᱢᱟᱠ ᱦᱳᱠ, ᱚᱨᱜᱟᱱ, ᱛᱤᱨᱭᱳ, ᱢᱩᱨᱞᱤ, ᱛᱟᱦᱚᱞᱮ ᱟᱨ ᱯᱷᱮᱨ ᱮᱦᱚᱵ ᱠᱷᱚᱱ ᱨᱮᱠᱚᱨᱰᱤᱝ ᱦᱩᱭᱩᱜᱼᱟ᱾ ᱟᱵᱟᱨ ᱮᱦᱚᱵ ᱠᱷᱚᱱ᱾ ᱚᱱᱟ ᱡᱟᱦᱟᱸ ᱦᱩᱭᱱᱟ, ᱚᱱᱟ ᱵᱮᱠᱟᱨ ᱪᱟᱵᱟᱜᱼᱟ᱾ ᱵᱟᱝ ᱦᱩᱭᱩᱜ ᱠᱟᱱᱟ᱾ ᱟᱨ ᱡᱟᱦᱟᱸᱭ ᱵᱟ ᱡᱟᱦᱟᱸᱭ ᱠᱚ ᱵᱷᱩᱞ ᱜᱮᱭᱟ᱾ ᱛᱟᱦᱚᱞᱮ ᱫᱚᱢᱮ ᱠᱚᱥᱴᱚ ᱛᱟᱦᱮᱸ ᱠᱟᱱᱟ ᱩᱱ ᱥᱚᱢᱚᱭ? ᱟᱹᱰᱤ ᱠᱚᱥᱴᱚ ᱛᱮ ᱞᱮ ᱨᱮᱠᱚᱨᱰᱤᱝ ᱮᱫ ᱛᱟᱦᱮᱱᱟ᱾ ᱢᱚᱴᱟᱢᱩᱴᱤ ᱥᱟᱛᱴᱤ ᱥᱮᱨᱮᱧ ᱤᱧ ᱳᱭ 3 ᱫᱤᱱ ᱞᱟᱜᱟᱣ ᱞᱮᱱᱟ᱾ ᱟᱪᱪᱷᱟ, ᱠᱟᱹᱣᱰᱤ ᱠᱚᱫᱚ ᱪᱮᱫ ᱞᱮᱠᱟ ᱞᱟᱜᱟᱜ ᱠᱟᱱ ᱛᱟᱦᱮᱸᱫ ᱩᱱ ᱥᱚᱢᱚᱭ? ᱩᱱ ᱥᱚᱢᱚᱭ ᱫᱚ ᱱᱤᱛᱟᱜ ᱡᱟᱦᱟᱸ ᱠᱷᱚᱨᱪᱟ, ᱚᱱᱟ ᱠᱷᱚᱱ ᱫᱚ ᱟᱹᱰᱤ ᱡᱟᱹᱥᱛᱤ ᱜᱩᱱ ᱠᱷᱚᱨᱪᱟᱜ ᱠᱟᱱ ᱛᱟᱦᱮᱸᱫ᱾ ᱟᱪᱪᱷᱟ᱾ ᱡᱮᱢᱚᱱ ᱠᱳᱞᱠᱟᱛᱟ ᱞᱮ ᱪᱟᱞᱟᱜ ᱠᱟᱱ ᱛᱟᱦᱮᱱᱟ, ᱯᱷᱮᱢᱟᱥ ᱥᱴᱩᱰᱤᱭᱳ᱾ ᱮᱨᱯᱚᱨᱮ ᱩᱲᱤᱥᱥᱟ, ᱦᱟᱸᱰᱮ ᱦᱚᱸ ᱟᱭᱢᱟ ᱯᱷᱤᱞᱢ ᱱᱮ ᱦᱚᱲᱟᱜ ᱰᱤᱨᱮᱠᱥᱚᱱ ᱨᱮᱱᱟᱜ ᱯᱷᱤᱞᱢ ᱨᱮᱠᱚᱨᱰᱤᱝ ᱦᱩᱭ ᱠᱟᱱᱟ, ᱡᱮᱢᱚᱱ ᱦᱩᱭᱱᱟ ᱵᱤᱫᱞᱟᱹᱭ ᱠᱚ᱾ ᱛᱚ 7-8ᱴᱤ ᱥᱮᱨᱮᱧ ᱨᱮᱠᱚᱨᱰᱤᱝ ᱨᱮᱜᱮ 70-80 ᱦᱟᱡᱟᱨ ᱴᱟᱠᱟ ᱠᱷᱚᱨᱪᱟᱜ ᱠᱟᱱᱟ᱾ ᱩᱱ ᱥᱚᱢᱚᱭ ᱨᱮᱭᱟᱜ 70-80 ᱦᱟᱡᱟᱨ ᱴᱟᱠᱟ᱾ ᱱᱤᱛᱚᱜ ᱫᱚ ᱱᱚᱣᱟ ᱰᱤᱡᱤᱴᱟᱞ, ᱰᱤᱡᱤᱴᱟᱞ ᱡᱟᱦᱟᱸ ᱨᱮᱠᱚᱨᱰᱤᱝᱚᱜ ᱠᱟᱱᱟ, ᱚᱱᱞᱟᱭᱤᱱ ᱛᱮ ᱥᱮᱨᱮᱧ ᱠᱚ ᱦᱩᱭᱩᱜ ᱠᱟᱱᱟ, 5000 ᱢᱤᱫᱴᱮᱱ ᱥᱮᱨᱮᱧ ᱨᱮ ᱠᱚᱢᱯᱞᱤᱴᱚᱜ᱾ ᱵᱩᱡᱷᱟᱹᱣ, 10,000 ᱤᱧ ᱥᱟᱵ ᱠᱟᱫᱟ᱾ ᱦᱳᱭ᱾ ᱤᱱᱟᱹ ᱠᱷᱚᱱ ᱯᱟᱥᱮᱡ ᱧᱮᱞ ᱫᱟ, ᱯᱟᱥᱮᱡ ᱟᱥᱚᱜ ᱠᱟᱹᱱᱟᱹᱧ ᱵᱟᱝ ᱠᱷᱚᱨᱪᱟᱜ ᱠᱟᱱᱟ᱾ ᱛᱚ ᱟᱞᱮ ᱥᱚᱢᱚᱭ ᱡᱟᱞᱮ ᱠᱚᱥᱴᱚ ᱠᱟᱱᱟ, ᱡᱟᱞᱮ ᱠᱷᱟᱴᱟᱞᱤ ᱠᱟᱱᱟ, ᱱᱤᱭᱟᱹ ᱵᱷᱤᱛᱟᱹᱨ ᱨᱮ ᱡᱩᱫᱤ ᱱᱚᱝᱠᱟ ᱚᱱᱟ ᱥᱤᱥᱴᱮᱢ ᱦᱩᱭ ᱠᱚᱜ, ᱯᱟᱥᱮᱡ ᱫᱚ ᱱᱩᱱᱟᱹᱜ ᱜᱟᱱ ᱥᱤᱝᱜᱟᱨ ᱥᱮ ᱱᱩᱱᱟᱹᱜ ᱜᱟᱱ ᱮᱠᱴᱟᱨ, ᱮᱠᱴᱨᱮᱥ, ᱰᱟᱭᱨᱮᱠᱴᱚᱨ ᱵᱟᱠᱚ ᱦᱩᱭ ᱠᱚᱜᱼᱟ᱾ ᱩᱱ ᱥᱚᱢᱚᱭ ᱨᱮᱭᱟᱜ ᱥᱴᱨᱟᱜᱮᱞ ᱞᱟᱭᱤᱯᱷ ᱫᱚ ᱟᱹᱰᱤ ᱢᱚᱡᱽ ᱛᱟᱦᱮᱸ ᱠᱟᱱᱟ᱾ ᱟᱹᱰᱤ ᱢᱚᱡᱽ᱾ ᱛᱤᱦᱤᱧ ᱫᱤᱱ ᱩᱭᱦᱟᱹᱨ ᱞᱮᱠᱷᱟᱱ ᱚᱱᱟᱜᱮ ᱵᱩᱡᱩᱜᱼᱟ, ᱟᱹᱰᱤ ᱢᱚᱡᱽ᱾ ᱛᱤᱦᱤᱧ ᱫᱤᱱ ᱡᱮᱢᱚᱱ ᱱᱚᱣᱟ ᱰᱤᱡᱤᱴᱟᱞ ᱯᱞᱟᱴᱯᱷᱚᱨᱢ ᱦᱩᱭ ᱟᱠᱟᱱ ᱦᱚᱛᱮᱡ ᱛᱮ ᱟᱨᱴᱤᱥᱴ ᱵᱚᱱ ᱞᱟᱹᱭ, ᱢᱟᱱᱮ ᱥᱤᱝᱜᱟᱨ ᱵᱚᱱ ᱞᱟᱹᱭ, ᱥᱮ ᱡᱟᱦᱟᱸᱭ ᱠᱚ ᱡᱟᱦᱟᱱᱟᱜ ᱠᱚᱜᱮ ᱵᱟᱫᱽᱫᱚ ᱡᱚᱱᱛᱨᱚ ᱠᱚᱠᱚ ᱨᱩᱭ ᱫᱟᱠᱚ, ᱮᱠᱫᱚᱢ ᱵᱟᱝ ᱞᱟᱹᱭ ᱜᱟᱱᱚᱜᱼᱟ ᱚᱱᱠᱟ ᱞᱮᱠᱟ ᱫᱚ ᱮᱠᱥᱯᱟᱨᱴ, ᱠᱤᱱᱛᱩ ᱜᱟᱱᱚᱜᱼᱟ᱾ ᱱᱚᱣᱟ ᱰᱤᱡᱤᱴᱟᱞ ᱯᱞᱟᱴᱯᱷᱚᱨᱢ ᱨᱮ ᱡᱷᱚᱛᱚ ᱠᱤᱪᱷᱩ ᱜᱮ ᱜᱟᱱᱚᱜᱼᱟ᱾ ᱢᱤᱫᱴᱮᱡ ᱢᱤᱫᱴᱮᱡ ᱠᱷᱟᱯ ᱠᱷᱟᱯ ᱛᱮ ᱵᱚᱥᱟᱣ ᱠᱟᱛᱮ ᱡᱷᱚᱛᱚ ᱠᱤᱪᱷᱩ ᱜᱮ ᱜᱟᱱᱚᱜᱼᱟ᱾ ᱛᱚ ᱚᱱᱟ ᱦᱤᱥᱟᱹᱵ ᱛᱮᱫᱚ ᱟᱨᱴᱤᱥᱴ ᱞᱮᱠᱟᱛᱮ ᱡᱩᱫᱤ ᱥᱴᱨᱟᱜᱮᱞ ᱞᱟᱹᱭ ᱦᱩᱭᱩᱜᱼᱟ, ᱛᱟᱦᱚᱞᱮ ᱩᱱ ᱥᱚᱢᱚᱭ ᱨᱮᱱ ᱟᱨᱴᱤᱥᱴ ᱠᱚᱜᱮ ᱚᱱᱠᱟ ᱠᱚ, ᱩᱱᱠᱩ ᱠᱚ ᱱᱤᱡᱮᱨᱟᱜ ᱡᱟᱦᱟᱸ ᱠᱚ ᱢᱮᱛᱟᱜ ᱠᱟᱱᱟ ᱠᱚ, ᱵᱮᱠᱛᱤᱜᱚᱛᱚ ᱡᱟᱦᱟᱸ ᱢᱤᱫᱴᱮᱱ ᱯᱟᱣᱟᱨ ᱠᱟᱱᱟ, ᱯᱟᱣᱟᱨ, ᱚᱱᱟ ᱤᱫᱤ ᱠᱟᱛᱮᱱ ᱜᱮ ᱩᱱ ᱥᱚᱢᱚᱭ ᱫᱚ ᱟᱨᱴᱤᱥᱴ ᱠᱚ ᱦᱩᱭᱩᱜ ᱠᱟᱱ ᱛᱟᱦᱮᱸᱫ᱾ ᱟᱪᱪᱷᱟ᱾ ᱱᱩᱭ ᱫᱚᱥᱚᱨᱚᱛᱷ, ᱦᱳᱭ, ᱦᱳᱭ, ᱦᱳᱭ᱾ ᱥᱮ ᱯᱨᱮᱢ ᱢᱟᱨᱰᱤ, ᱦᱳᱭ᱾ ᱥᱮ ᱱᱚᱛᱮ ᱱᱚᱜᱼᱚᱭ ᱟᱨᱚ ᱠᱤᱪᱷᱩ ᱠᱤᱪᱷᱩ ᱢᱮᱱᱟᱜ ᱠᱚᱣᱟ, ᱱᱩᱭ ᱚᱡᱤᱛ ᱠᱤᱥᱠᱩ, ᱱᱚᱨᱮᱥ ᱴᱩᱰᱩ, ᱥᱮ ᱵᱟᱦᱨᱮ ᱠᱚᱨᱮᱱ ᱦᱚᱸ ᱟᱵᱚ ᱩᱲᱤᱥᱥᱟ ᱠᱚᱨᱮᱱ ᱟᱹᱰᱤ ᱢᱚᱡᱽ ᱢᱚᱡᱽ ᱟᱨᱴᱤᱥᱴ ᱠᱚ ᱢᱮᱱᱟᱜ ᱠᱚ ᱛᱟᱵᱚᱱ ᱜᱮᱭᱟ ᱟᱵᱚ ᱥᱟᱱᱛᱟᱲ ᱯᱷᱤᱞᱢ ᱤᱱᱰᱟᱥᱴᱨᱤ ᱨᱮ᱾ ᱛᱚ ᱢᱟᱨᱮᱱ ᱠᱚᱫᱚ ᱟᱹᱰᱤ ᱢᱮᱦᱱᱚᱛ ᱠᱟᱛᱮ ᱟᱨᱴᱤᱥᱴ᱾ ᱟᱪᱪᱷᱟ, ᱚᱱᱮ ᱡᱟᱦᱟᱸ ᱞᱮᱠᱟ ᱜᱟᱶᱛᱟ ᱠᱷᱚᱱᱟᱜ ᱢᱤᱫᱴᱮᱡ ᱡᱩᱛ ᱞᱮᱱᱟ ᱥᱤᱱᱮᱢᱟ, ᱚᱱᱟ ᱯᱚᱨᱮ ᱫᱚ ᱛᱟᱦᱚᱞᱮ ᱪᱮᱫ ᱥᱤᱱᱮᱢᱟ ᱠᱚ ᱡᱩᱛ ᱵᱟᱲᱟ? ᱮᱨᱯᱚᱨᱮ ᱚᱱᱟ ᱫᱩᱞᱟᱹᱲ ᱫᱟᱨᱟ ᱯᱚᱨᱮ ᱫᱟᱞᱟᱦᱤ, ᱫᱟᱞᱟᱦᱤ ᱯᱚᱨᱮ ᱫᱤᱞᱠᱟᱹᱣ᱾ ᱫᱟᱞᱟᱦᱤ ᱯᱚᱨᱮ ᱫᱤᱞᱠᱟᱹᱣ᱾ ᱫᱤᱞᱠᱟᱹᱣ᱾ ᱟᱪᱪᱷᱟ ᱜᱚᱢᱠᱮ, ᱵᱟᱲᱟᱭ ᱥᱟᱱᱟ ᱠᱟᱱᱟ ᱛᱤᱦᱤᱧ, ᱱᱚᱣᱟ ᱡᱟᱦᱟᱸ ᱥᱤᱱᱮᱢᱟ, ᱟᱢᱟᱜ ᱦᱤᱥᱟᱹᱵ ᱛᱮᱫᱚ ᱟᱵᱚᱣᱟᱜ ᱥᱟᱱᱛᱟᱲᱤ ᱤᱱᱰᱟᱥᱴᱨᱤ ᱨᱮ ᱯᱟᱹᱦᱤᱞ ᱥᱤᱱᱮᱢᱟ ᱫᱚ ᱚᱠᱟᱴᱟᱜ? ᱟᱭᱢᱟ ᱦᱚᱲ ᱜᱮᱵᱚᱱ ᱵᱟᱲᱟᱭᱟᱵᱚᱱ ᱵᱟᱝᱢᱟ ᱯᱨᱮᱢ ᱢᱟᱱᱰᱤ ᱜᱚᱢᱠᱮᱭᱟᱜ ᱥᱩᱯᱩᱨ ᱥᱩᱯᱩᱨ ᱜᱮ ᱯᱟᱹᱦᱤᱞ ᱥᱤᱱᱮᱢᱟ, ᱠᱤᱱᱛᱩ ᱟᱢ ᱴᱷᱮᱡ ᱵᱟᱲᱟᱭ ᱞᱟᱹᱜᱤᱫᱚᱜ ᱠᱟᱱᱟᱞᱮ ᱠᱤ ᱚᱠᱟᱴᱟᱜ ᱫᱚ ᱦᱩᱭᱩᱜ ᱠᱟᱱᱟ ᱯᱟᱹᱦᱤᱞ ᱥᱤᱱᱮᱢᱟ? ᱱᱚᱰᱮ ᱫᱚ ᱟᱹᱰᱤ ᱜᱟᱱ ᱦᱚᱲ ᱴᱷᱮᱱ ᱠᱟᱛᱷᱟ ᱟᱸᱡᱚᱢ ᱟᱠᱟᱱᱟ, ᱥᱮ ᱤᱭᱩᱴᱤᱭᱩᱵ ᱪᱮᱱᱮᱞ ᱠᱚᱨᱮ ᱦᱚᱸᱧ ᱧᱮᱞ ᱠᱟᱜ ᱜᱮᱭᱟ᱾ ᱚᱠᱚᱭ ᱫᱚᱠᱚ ᱢᱮᱱᱟ ᱥᱩᱯᱩᱨ ᱥᱩᱯᱩᱨ, ᱚᱠᱚᱭ ᱫᱚᱠᱚ ᱢᱮᱱᱟ ᱪᱟᱸᱫᱳ ᱞᱤᱠᱷᱚᱱ, ᱚᱠᱚᱭ ᱫᱚᱠᱚ ᱢᱮᱱᱟ ᱫᱟᱞᱟᱦᱤ᱾ ᱛᱚ ᱟᱞᱮ ᱫᱚ ᱥᱚᱵ ᱠᱷᱚᱱ ᱢᱮᱱ ᱜᱟᱱᱚᱜᱼᱟ, ᱟᱯᱱᱟᱨ ᱛᱮ ᱢᱮᱱ ᱦᱚᱸ ᱵᱟᱝ ᱥᱟᱡᱟᱜ ᱠᱟᱱᱟ, ᱢᱮᱱᱠᱷᱟᱱ ᱮᱱᱛᱮ ᱨᱮᱦᱚᱸ ᱡᱚᱠᱷᱚᱱ ᱠᱟᱛᱷᱟ ᱨᱟᱠᱟᱵ ᱮᱱ ᱠᱷᱟᱱ ᱢᱮᱱ ᱛᱮᱜᱮ ᱦᱩᱭᱩᱜᱼᱟ᱾ ᱯᱷᱤᱞᱢ ᱞᱟᱭᱤᱱ ᱥᱟᱱᱛᱷᱟᱞᱤ ᱤᱱᱰᱟᱥᱴᱨᱤ ᱨᱮᱫᱚ ᱡᱚᱛᱚ ᱠᱷᱚᱱ ᱟᱞᱮ ᱫᱚ ᱮᱛᱚᱦᱚᱵ ᱟᱨ ᱵᱩᱱᱤᱭᱟᱹᱫ ᱦᱚᱲ ᱯᱟᱥᱮᱡ ᱯᱟᱞᱮᱱ᱾ ᱟᱪᱪᱷᱟ, ᱟᱪᱪᱷᱟ᱾ ᱚᱱᱟ ᱤᱭᱟᱹᱛᱮ ᱯᱷᱟᱥᱴ ᱡᱚᱠᱷᱚᱱ ᱱᱚᱰᱮ ᱧᱮᱞ ᱮᱫᱟ, ᱯᱟᱹᱦᱤᱞ ᱜᱚᱝᱜᱟᱫᱷᱚᱨ ᱦᱮᱢᱵᱨᱚᱢ ᱜᱚᱢᱠᱮ, ᱥᱟᱨᱛᱷᱤ ᱯᱷᱤᱞᱢ᱾ ᱟᱪᱪᱷᱟ, ᱟᱵᱚ ᱦᱚᱲ ᱛᱮᱜᱮ ᱛᱟᱦᱮᱸ ᱠᱟᱱᱟ᱾ ᱩᱱ ᱥᱚᱢᱚᱭ ᱤᱧ ᱫᱚ ᱯᱷᱤᱞᱢ ᱵᱟᱹᱧ ᱵᱮᱱᱟᱣ ᱟᱠᱟᱫ ᱛᱟᱦᱮᱸᱫ᱾ ᱩᱱᱤᱭᱟᱜ ᱧᱮᱞ ᱠᱟᱛᱮ ᱡᱚᱠᱷᱚᱱ ᱩᱢᱡᱷᱟᱹᱣ ᱮᱱᱟ ᱡᱮ ᱵᱟᱝ ᱥᱟᱱᱛᱟᱞᱤ ᱯᱷᱤᱞᱢ ᱦᱩᱭᱩᱜ ᱠᱟᱱᱟ, ᱩᱱ ᱥᱚᱢᱚᱭ ᱱᱚᱰᱮ ᱟᱯᱱᱟᱨ ᱰᱤᱨᱮᱠᱥᱚᱱ ᱠᱟᱛᱮ ᱵᱮᱱᱟᱣ ᱠᱮᱫᱟ ᱫᱩᱞᱟᱹᱲ ᱫᱟᱨᱦᱟ᱾ ᱟᱪᱪᱷᱟ᱾ ᱚᱱᱟ ᱱᱚᱰᱮ ᱧᱮᱞᱛᱮ ᱟᱨ ᱢᱤᱫᱴᱮᱱ ᱯᱷᱤᱞᱢ ᱟᱞᱮ ᱯᱟᱥᱮ ᱨᱮ ᱡᱷᱟᱲᱠᱷᱚᱸᱰ ᱨᱮ ᱥᱩᱴᱤᱝᱚᱜ ᱠᱟᱱ ᱛᱟᱦᱮᱱᱟ, ᱢᱟᱭᱱᱚᱢ ᱢᱤᱨᱩ᱾ ᱮᱵᱟᱨᱮ ᱚᱱᱟ ᱦᱚᱸ ᱨᱤᱞᱤᱡᱽ ᱞᱮᱫ ᱜᱮᱭᱟ ᱠᱚ, ᱟᱞᱮ ᱫᱩᱞᱟᱹᱲ ᱫᱟᱨᱦᱟ ᱦᱚᱸᱞᱮ ᱨᱤᱞᱤᱡᱽ ᱞᱮᱫ ᱜᱮᱭᱟ, ᱢᱮᱱᱠᱷᱟᱱ ᱚᱱᱟ ᱠᱤᱱ ᱯᱷᱤᱞᱢ ᱫᱚ ᱩᱱᱟᱹᱜ ᱥᱟᱱᱛᱟᱲ ᱠᱚᱣᱟᱜ ᱢᱚᱱᱮ ᱨᱮ ᱵᱟᱝ ᱜᱟᱹᱰᱤᱭᱟᱹᱣ ᱞᱮᱱᱟ᱾ ᱟᱪᱪᱷᱟ᱾ ᱚᱱᱟ ᱥᱟᱶᱛᱮ ᱟᱨ ᱢᱤᱫᱴᱮᱱ ᱯᱷᱤᱞᱢ ᱦᱩᱭᱩᱜ ᱠᱟᱱ ᱛᱟᱦᱮᱱᱟ ᱢᱩᱨᱩᱫ ᱵᱟᱦᱟ᱾ ᱚᱱᱟ ᱫᱚ ᱵᱟᱠᱚ ᱠᱚᱢᱯᱞᱤᱴ ᱫᱟᱲᱮᱭᱟᱫᱟ᱾ ᱟᱪᱪᱷᱟ, ᱟᱪᱪᱷᱟ, ᱟᱪᱪᱷᱟ᱾ ᱤᱱᱟᱹ ᱯᱚᱨᱮ 2-3 ᱵᱚᱪᱷᱚᱨ ᱯᱚᱨᱮ ᱜᱮ ᱤᱧ ᱱᱚᱣᱟ ᱫᱟᱞᱟᱦᱤ ᱯᱷᱤᱞᱢ ᱤᱧ ᱮᱦᱚᱵ ᱠᱮᱫᱟ᱾ ᱛᱟᱨ ᱢᱟᱱᱮ 90 ᱞᱚᱜᱽᱵᱷᱚᱜᱽ᱾ ᱟᱪᱪᱷᱟ᱾ ᱛᱚ ᱫᱟᱞᱟᱦᱤ ᱨᱤᱞᱤᱡᱽ ᱮᱱᱟ᱾ ᱫᱟᱞᱟᱦᱤ ᱨᱤᱞᱤᱡᱽ ᱯᱚᱨᱮ ᱡᱚᱠᱷᱚᱱ ᱫᱤᱞᱠᱟᱹᱣ ᱯᱷᱤᱞᱢ ᱥᱩᱴᱤᱝ ᱤᱧ ᱮᱦᱚᱵᱟ, ᱩᱱ ᱥᱚᱢᱚᱭ ᱴᱟᱴᱟ ᱠᱷᱚᱱ ᱫᱚᱥᱨᱚᱛᱷ ᱦᱟᱸᱥᱫᱟ ᱱᱚᱣᱟ ᱯᱷᱤᱞᱢ ᱨᱮᱧ ᱟᱹᱜᱩ ᱞᱮᱫᱮᱭᱟ᱾ ᱟᱪᱪᱷᱟ᱾ ᱩᱱᱤ ᱡᱚᱠᱷᱚᱱ ᱱᱚᱰᱮ ᱡᱚᱠᱷᱚᱱ ᱠᱟᱹᱢᱤ ᱦᱩᱭᱩᱜ ᱠᱟᱱ ᱛᱟᱦᱮᱱᱟ ᱫᱚᱥᱨᱚᱛᱷ ᱥᱚᱢᱚᱭ, ᱩᱱ ᱥᱚᱢᱚᱭ ᱯᱨᱮᱢ ᱢᱟᱨᱰᱤᱭᱟᱜ ᱧᱩᱛᱩᱢ ᱫᱚ ᱵᱟᱹᱧ ᱟᱸᱡᱚᱢ ᱟᱠᱟᱫ ᱛᱟᱦᱮᱱᱟ᱾ ᱛᱚ ᱱᱚᱣᱟ ᱥᱩᱴᱤᱝ ᱥᱚᱢᱚᱭ ᱩᱱᱤ ᱯᱨᱮᱢ ᱢᱟᱨᱰᱤ ᱫᱤᱞᱠᱟᱹᱣ ᱥᱩᱴᱤᱝ ᱥᱚᱢᱚᱭ ᱦᱮᱡ ᱞᱮᱱᱟ᱾ ᱩᱱ ᱥᱚᱢᱚᱭ ᱠᱟᱛᱷᱟᱭ ᱟᱸᱡᱚᱢ ᱠᱮᱫᱟ ᱵᱟᱝᱢᱟ ᱪᱟᱸᱫᱩᱞᱤ ᱠᱷᱚᱱ ᱢᱤᱫᱴᱮᱱ ᱯᱷᱤᱞᱢ ᱥᱩᱴᱤᱝᱚᱜ ᱠᱟᱱᱟ᱾ ᱛᱟᱨ ᱢᱟᱱᱮ ᱚᱱᱟ ᱠᱷᱚᱱ ᱫᱟᱞᱟᱦᱤ ᱫᱚ 4-5 ᱵᱚᱪᱷᱚᱨ ᱞᱟᱦᱟ ᱜᱮᱭᱟ᱾ ᱦᱳᱭ, ᱦᱳᱭ᱾ ᱤᱱᱟᱹ ᱯᱚᱨᱮ ᱡᱚᱠᱷᱚᱱ ᱫᱤᱞᱠᱟᱹᱣ ᱯᱷᱤᱞᱢ ᱥᱩᱴᱤᱝᱚᱜ ᱥᱚᱢᱚᱭ, ᱩᱱ ᱥᱚᱢᱚᱭ ᱪᱟᱸᱫᱩᱞᱤ ᱠᱷᱚᱱ ᱦᱚᱸ ᱥᱩᱴᱤᱝᱚᱜ ᱠᱟᱱ ᱛᱟᱦᱮᱸᱱᱟ᱾ ᱟᱪᱪᱷᱟ, ᱦᱤᱥᱟᱹᱵ ᱚᱱᱩᱡᱟᱭᱤ ᱡᱩᱫᱤ ᱵᱚᱱ ᱞᱮᱠᱷᱟᱭᱟᱵᱚᱱ, ᱛᱟᱦᱚᱞᱮ ᱥᱟᱨᱛᱷᱤ ᱜᱮ ᱢᱟᱲᱟᱝ᱾ ᱥᱟᱨᱛᱷᱤ ᱢᱟᱨᱟᱝ᱾ ᱦᱳᱭ᱾ ᱛᱟᱨᱯᱚᱨ ᱫᱩᱞᱟᱹᱲ ᱫᱟᱨᱦᱟ, ᱦᱳᱭ᱾ ᱥᱳᱱᱟ ᱢᱤᱨᱩ, ᱦᱳᱭ᱾ ᱤᱱᱟᱹ ᱯᱚᱨᱮ ᱫᱟᱞᱟᱦᱤ ᱯᱷᱤᱞᱢ᱾ ᱟᱪᱪᱷᱟ᱾ ᱢᱟᱱᱮ ᱥᱟᱠᱥᱮᱥ ᱞᱮᱠᱟᱢ ᱢᱮᱱ ᱠᱮᱭᱟ᱾ ᱛᱚ ᱫᱟᱞᱟᱦᱤ ᱯᱷᱤᱞᱢ ᱜᱮ ᱢᱟᱱᱮ ᱟᱵᱚ ᱱᱚᱰᱮ ᱮᱱᱛᱮ ᱡᱟᱦᱟᱸᱧ ᱢᱮᱱᱟ ᱮᱱᱛᱮ ᱵᱟᱝᱜᱟᱞ ᱯᱷᱤᱞᱢ ᱫᱚ ᱟᱹᱰᱤᱜᱟᱱ ᱥᱟᱠᱥᱮᱥ ᱟᱨ ᱵᱤᱡᱽᱱᱮᱥ ᱞᱮᱠᱟ ᱦᱚᱲ ᱦᱚᱸᱠᱚ ᱧᱮᱞ ᱠᱟᱛᱮ ᱦᱚᱸ ᱢᱚᱡᱽ ᱠᱚ ᱵᱩᱡᱷᱟᱹᱣ ᱞᱮᱫ᱾ ᱟᱨ ᱤᱧ ᱟᱸᱡᱚᱢ ᱞᱮᱫᱟ ᱤᱱᱟᱹ ᱯᱚᱨᱮ ᱫᱚ ᱴᱟᱴᱟ ᱥᱮᱫ ᱠᱷᱟᱧᱪᱟ ᱢᱤᱨᱩ᱾ ᱟᱪᱪᱷᱟ᱾ ᱵᱟᱝᱢᱟ ᱯᱨᱮᱢ ᱢᱟᱨᱰᱤ ᱚᱱᱟᱨᱮ ᱦᱤᱨᱳᱭ ᱛᱟᱦᱮᱸ ᱠᱟᱱᱟ᱾ ᱠᱷᱟᱧᱪᱟ ᱢᱤᱨᱩ᱾ ᱤᱱᱟᱹ ᱯᱚᱨᱮ ᱡᱚᱠᱷᱚᱱ ᱥᱩᱴᱤᱝ ᱦᱩᱭᱩᱜ ᱠᱟᱱᱟ ᱫᱤᱞᱠᱟᱹᱣ, ᱩᱱ ᱥᱚᱢᱚᱭ ᱛᱟᱠᱮ ᱦᱟᱸᱰᱮ ᱨᱤᱞᱤᱡᱽ ᱟᱠᱟᱱ ᱛᱟᱦᱮᱱᱟ ᱫᱚᱥᱚᱨᱚᱛᱷᱟ ᱠᱷᱮᱨᱣᱟᱞ ᱡᱩᱢᱤᱫ᱾ ᱟᱨ ᱫᱤᱞᱠᱟᱹᱣ ᱟᱨ ᱪᱟᱸᱫᱩᱞᱤ ᱠᱷᱚᱱ ᱫᱚ ᱞᱟᱜᱟ ᱞᱟᱜᱤ ᱨᱤᱞᱤᱡᱽ ᱟᱠᱟᱱᱟ᱾ ᱚ, ᱟᱪᱪᱷᱟ, ᱟᱪᱪᱷᱟ᱾ ᱤᱱᱟᱹ ᱯᱚᱨᱮ ᱟᱨ ᱢᱤᱫᱴᱮᱱ ᱯᱷᱤᱞᱢ ᱢᱟᱨᱟᱝ ᱟᱨᱴᱤᱥᱴ ᱡᱚᱛᱚ ᱠᱚ ᱟᱹᱜᱩ ᱠᱟᱛᱮ ᱞᱮ ᱥᱩᱴᱤᱝ ᱮᱫ ᱛᱟᱦᱮᱱᱟ, ᱚᱱᱟ ᱫᱚ ᱦᱩᱭᱩᱜ ᱠᱟᱱᱟ ᱥᱟᱹᱜᱩᱱ ᱥᱟᱠᱨᱟᱛ᱾ ᱥᱟᱹᱜᱩᱱ ᱥᱟᱠᱨᱟᱛ᱾ ᱛᱚ ᱥᱟᱹᱜᱩᱱ ᱥᱟᱠᱨᱟᱛ ᱨᱮᱫᱚ ᱥᱟᱱᱛᱷᱟᱞ ᱯᱷᱤᱞᱢ ᱨᱮ ᱥᱚᱵ ᱠᱷᱚᱱ ᱟᱹᱰᱤ ᱴᱚᱯ ᱴᱚᱯ ᱵᱮᱱᱟᱨ ᱠᱚᱞᱮ ᱠᱚᱨᱟᱣᱮᱫ ᱛᱟᱦᱮᱱᱟ, ᱢᱮᱱᱠᱷᱟᱱ ᱚᱱᱟ ᱦᱚᱸ ᱯᱨᱚᱰᱭᱩᱥᱟᱨ ᱜᱚᱢᱠᱮ ᱵᱟᱭ ᱨᱤᱞᱤᱡᱽ ᱫᱟᱲᱮᱭᱟᱫᱟ᱾ ᱡᱟᱦᱟᱸ ᱫᱚ ᱞᱚᱠᱷᱚᱱ ᱢᱩᱨᱢᱩ, ᱥᱤᱝᱨᱟᱹᱭ ᱢᱤᱣᱡᱤᱠ ᱮ ᱠᱟᱹᱢᱤ ᱞᱮᱫᱼᱟ, ᱱᱮᱦᱚᱲ ᱛᱟᱦᱮᱸ ᱠᱟᱱᱟ, ᱯᱨᱮᱢ ᱢᱟᱨᱰᱤ ᱛᱟᱦᱮᱸ ᱠᱟᱱᱟ, ᱦᱤᱨᱟᱹᱢᱚᱱᱤ ᱦᱤᱨᱳᱭᱤᱱ ᱮ ᱛᱟᱦᱮᱸ ᱠᱟᱱᱟ, ᱵᱤᱠᱨᱚᱢ ᱢᱟᱨᱰᱤ ᱛᱟᱦᱮᱸ ᱠᱟᱱᱟ, ᱯᱤᱝᱠᱤ ᱦᱤᱨᱳᱭᱤᱱ ᱮ ᱛᱟᱦᱮᱸ ᱠᱟᱱᱟ᱾ ᱢᱟᱱᱮ ᱟᱹᱰᱤ ᱵᱮᱥ᱾ ᱢᱟᱱᱮ ᱤᱱᱰᱟᱥᱴᱨᱤ ᱨᱮᱱ, ᱦᱮᱸ᱾ ᱤᱱᱰᱟᱥᱴᱨᱤ ᱨᱮᱱ ᱩᱱ ᱥᱚᱢᱚᱭ ᱱᱟᱢᱤ ᱫᱟᱢᱤ ᱡᱚᱛᱚ ᱟᱨᱴᱤᱥᱴ ᱚᱱᱟ ᱯᱷᱤᱞᱢ ᱨᱮᱞᱮ ᱠᱟᱹᱢᱤ ᱞᱮᱫᱼᱟ᱾ ᱟᱪᱪᱷᱟ, ᱟᱪᱪᱷᱟ, ᱱᱤᱛᱚᱜ ᱡᱟᱦᱟᱸᱭ ᱜᱮ ᱡᱚᱛᱚ ᱠᱚ ᱧᱮᱞᱚᱜ ᱠᱟᱱᱟ ᱠᱚ, ᱱᱚᱜᱼᱚᱭ ᱫᱚᱢᱮ ᱧᱩᱛᱩᱢ ᱢᱮᱱᱟᱜ ᱛᱟᱠᱚᱣᱟ, ᱡᱚᱛᱚ ᱦᱚᱲ ᱠᱚ ᱩᱱᱠᱩ ᱠᱚ ᱡᱚᱛᱚ ᱟᱨᱴᱤᱥᱴ ᱠᱚ ᱛᱟᱦᱮᱸ ᱠᱟᱱᱟ᱾ ᱟᱪᱪᱷᱟ, ᱟᱪᱪᱷᱟ᱾ ᱤᱱᱟᱹ ᱯᱚᱨᱮ ᱡᱟᱦᱟᱸ ᱥᱩᱯᱩᱨ ᱥᱩᱯᱩᱨ ᱨᱮᱱᱟᱜ ᱠᱟᱛᱷᱟ ᱡᱟᱦᱟᱸᱢ ᱨᱟᱠᱟᱵ ᱠᱮᱫ ᱛᱟᱞᱟᱝ, ᱦᱳᱭ᱾ ᱤᱱᱟᱹ ᱯᱚᱨᱮ ᱥᱩᱯᱩᱨ ᱥᱩᱯᱩᱨ ᱥᱩᱴᱤᱝ ᱠᱟᱱᱟ᱾ ᱥᱩᱯᱩᱨ ᱥᱩᱯᱩᱨ ᱫᱚ ᱠᱷᱩᱵ ᱞᱟᱦᱟ ᱯᱷᱤᱞᱢ ᱫᱚ ᱵᱟᱝ᱾ ᱟᱪᱪᱷᱟ, ᱟᱪᱪᱷᱟ, ᱟᱪᱪᱷᱟ᱾ ᱡᱮᱦᱮᱛᱩ ᱚᱱᱟ ᱯᱷᱤᱞᱢ ᱨᱮᱫᱚ ᱤᱧ ᱥᱮ ᱱᱚᱰᱮ ᱟᱞᱮ ᱤᱧ ᱥᱩᱨ ᱨᱮ ᱡᱟᱦᱟᱸ ᱚᱡᱤᱛ ᱠᱤᱥᱠᱩ, ᱩᱱᱤ ᱛᱟᱹᱞᱤᱧ ᱵᱷᱤᱞᱮᱱ ᱞᱤᱧ ᱨᱳᱞ ᱟᱠᱟᱫᱟ᱾ ᱚᱱᱟ ᱫᱚ ᱟᱹᱰᱤ ᱛᱟᱭᱚᱢ᱾ ᱟᱪᱪᱷᱟ, ᱟᱪᱪᱷᱟ᱾ ᱟᱫᱚ ᱵᱟᱝᱢᱟ ᱵᱟᱲᱟᱭ ᱜᱮᱭᱟ, ᱵᱤᱨ ᱵᱟᱦᱟ ᱫᱤᱭᱟᱜ ᱠᱟᱛᱷᱟ ᱠᱟᱹᱴᱤᱡ ᱦᱤᱡᱩᱜ ᱠᱟᱱᱟ᱾ ᱪᱮᱫ ᱞᱮᱠᱟ? ᱥᱮ ᱵᱤᱨ ᱵᱟᱦᱟ ᱫᱤᱭᱟᱜ ᱫᱚ ᱡᱟᱦᱟᱸ ᱟᱵᱚ ᱵᱚᱱ ᱞᱟᱹᱭ ᱫᱟᱵᱚᱱ ᱛᱤ ᱥᱟᱵ ᱠᱟᱛᱮ ᱛᱟᱲᱟᱢ, ᱱᱚᱰᱮ ᱠᱷᱚᱡ ᱜᱮ ᱮᱛᱚᱦᱚᱵ ᱟᱠᱟᱱᱟ ᱥᱮ ᱪᱮᱫ? ᱦᱮᱸ, ᱱᱚᱣᱟ ᱦᱚᱸ ᱮᱲᱮ ᱠᱟᱛᱷᱟ ᱫᱚ ᱵᱟᱝ ᱠᱟᱱᱟ, ᱟᱹᱰᱤ ᱮᱠᱫᱚᱢ ᱥᱟᱹᱨᱤ ᱠᱟᱛᱷᱟ ᱜᱮ᱾ ᱚᱱᱟ ᱯᱷᱤᱞᱢ ᱚᱸᱰᱮᱧ ᱛᱟᱲᱟᱢ ᱛᱟᱵ ᱦᱚᱴᱚ ᱠᱟᱫᱟ᱾ ᱡᱟᱦᱟᱸ ᱫᱚ ᱥᱟᱹᱜᱩᱱ ᱥᱟᱠᱨᱟᱛ ᱯᱷᱤᱞᱢ ᱤᱧ ᱞᱟᱹᱭᱮᱫ ᱠᱟᱱ, ᱚᱱᱟ ᱛᱟᱞᱟ ᱫᱤᱞᱠᱟᱹᱣ᱾ ᱫᱤᱞᱠᱟᱹᱣ ᱯᱷᱤᱞᱢ ᱯᱚᱨᱮ ᱤᱧᱟᱹᱜ ᱯᱷᱤᱨ ᱯᱨᱚᱰᱟᱠᱥᱚᱱ ᱯᱷᱤᱞᱢ ᱛᱟᱦᱮᱸ ᱠᱟᱱ ᱛᱤᱧᱟᱹ ᱟᱫᱚ ᱟᱞᱚᱢ ᱟᱥᱚᱜᱼᱟ᱾ ᱟᱫᱚ ᱟᱞᱚᱢ ᱟᱥᱚᱜᱼᱟ᱾ ᱛᱚ ᱟᱫᱚ ᱟᱞᱚᱢ ᱟᱥᱚᱜᱼᱟ ᱨᱮ ᱩᱱᱤ ᱵᱤᱨ ᱵᱟᱦᱟ ᱨᱮ ᱚᱱᱟᱨᱮ ᱨᱳᱞ ᱞᱟᱹᱜᱤᱫ ᱦᱤᱨᱳᱭᱤᱱ ᱞᱮᱠᱟᱛᱤᱧ ᱟᱹᱜᱩ ᱞᱮᱫᱮᱭᱟ᱾ ᱟᱪᱪᱷᱟ᱾ ᱛᱚ ᱟᱹᱰᱤ ᱵᱮᱥ ᱨᱳᱞ ᱠᱟᱫᱟ, ᱟᱹᱰᱤ ᱢᱚᱡᱽ ᱨᱳᱞ ᱠᱟᱫᱟ᱾ ᱚᱱᱟ ᱯᱷᱤᱞᱢ ᱠᱚᱢᱯᱞᱤᱴ ᱠᱟᱛᱮᱫ ᱦᱚᱸ ᱩᱱ ᱥᱚᱢᱚᱭ ᱯᱷᱟᱥᱴ ᱡᱚᱠᱷᱚᱱ ᱴᱟᱴᱟ ᱨᱮ ᱚᱱᱟ ᱨᱟᱹᱥᱠᱟᱹ ᱮᱣᱟᱨᱰ ᱯᱷᱟᱱᱥᱮᱱ ᱦᱩᱭᱱᱟ, ᱚᱱᱟ ᱯᱷᱤᱞᱢ ᱨᱮ ᱩᱱᱤ ᱵᱮᱥᱴ ᱮᱠᱴᱨᱮᱥ ᱢᱮᱱᱛᱮ ᱥᱤᱞᱮᱠᱴ ᱮᱱᱟ᱾ ᱚᱱᱮ ᱡᱮ ᱚᱱᱮ ᱮᱣᱟᱨᱰ ᱮ ᱧᱟᱢ ᱠᱮᱫ, ᱟᱫᱚ ᱵᱤᱨ ᱵᱟᱦᱟ ᱢᱟᱹᱭᱟᱜ ᱚᱱᱟ ᱮᱣᱟᱨᱰ ᱧᱟᱢ ᱫᱚ ᱟᱫᱚ ᱯᱟᱥᱮᱡ ᱵᱟᱝ ᱛᱷᱤᱨ ᱞᱮᱱ ᱛᱟᱭᱟ᱾ ᱟᱪᱪᱷᱟ᱾ ᱠᱚᱱᱴᱤᱱᱤᱭᱩ ᱡᱟᱦᱟᱸ ᱯᱷᱤᱞᱢ ᱜᱮ ᱨᱳᱞ ᱠᱮᱫ, ᱦᱳᱭ᱾ ᱢᱟᱱᱟᱣ ᱦᱩᱭᱩᱜᱼᱟ, ᱟᱨᱴᱤᱥᱴ ᱟᱹᱰᱤ ᱢᱚᱡᱽ ᱜᱮᱛᱟ ᱵᱚᱱᱟᱭ᱾ ᱟᱫᱚ ᱱᱚᱰᱮ ᱡᱮ ᱨᱳᱞ ᱞᱮᱫᱟ, ᱡᱟᱦᱟᱸ ᱜᱮ ᱵᱚᱞᱮ ᱠᱮᱢᱨᱟ ᱥᱟᱢᱟᱝ ᱨᱮ ᱥᱩᱴᱤ ᱠᱟᱱ ᱛᱟᱦᱮᱱᱤᱧ, ᱰᱤᱨᱮᱠᱥᱚᱱ ᱮ ᱠᱟᱱ ᱛᱟᱦᱮᱱᱤᱧ, ᱨᱳᱞ ᱮᱫ ᱛᱟᱦᱮᱱᱟᱹᱧ, ᱨᱟᱜ ᱮᱫ ᱛᱟᱦᱮᱱᱟᱹᱧ᱾ ᱛᱚ ᱩᱱᱤᱭᱟᱜ ᱨᱟᱜ ᱧᱮᱞᱛᱮ ᱤᱧ ᱵᱟᱹᱧ ᱨᱟᱜ ᱮᱫ ᱠᱷᱟᱡ, ᱢᱟᱱᱮ ᱵᱟᱹᱧ ᱨᱟᱜ ᱞᱮᱠᱷᱟᱡ ᱵᱟᱹᱧ ᱛᱟᱦᱮᱸ ᱫᱟᱲᱮᱭᱟᱜ ᱠᱟᱱ ᱛᱟᱦᱮᱱᱟ᱾ ᱟᱪᱪᱷᱟ᱾ ᱟᱫᱚ ᱢᱮᱱᱠᱷᱟᱱ ᱟᱹᱰᱤ ᱠᱟᱡᱟᱠ᱾ ᱵᱮᱥ ᱜᱮ᱾ ᱩᱱᱤᱭᱟᱜ ᱟᱵᱟᱨ ᱢᱤᱫ ᱪᱷᱚᱴᱮ ᱨᱟᱜ ᱞᱮᱠᱷᱟᱱ ᱚᱱᱟ ᱨᱟᱜ ᱟᱨ ᱵᱟᱝ ᱛᱷᱤᱨᱚᱜ ᱛᱟᱭᱟ᱾ ᱩᱱᱤ ᱟᱵᱟᱨ ᱵᱚᱦᱚᱜ ᱫᱮᱭᱟ ᱵᱟᱢ ᱛᱷᱟᱯᱚ ᱞᱮᱠᱷᱟᱱ ᱨᱟᱜ ᱵᱟᱝ ᱪᱟᱵᱟᱜ ᱛᱟᱭᱟ᱾ ᱦᱚᱸ᱾ ᱛᱚ ᱟᱹᱰᱤ ᱢᱚᱡᱽ ᱟᱨᱴᱤᱥᱴ᱾ ᱛᱚ ᱛᱮᱦᱮᱧ ᱱᱚᱜᱼᱚᱭ ᱢᱟ ᱧᱮᱞᱮ ᱛᱟᱵᱚᱱ ᱢᱮ, ᱯᱷᱤᱞᱢ ᱤᱱᱰᱟᱥᱴᱨᱤ ᱨᱮ ᱡᱚᱛᱚ ᱟᱨᱴᱤᱥᱴ ᱠᱚ ᱢᱩᱫᱽᱨᱮ ᱟᱵᱚ ᱱᱚᱣᱟ ᱯᱷᱤᱞᱢ ᱤᱱᱰᱟᱥᱴᱨᱤ ᱨᱮᱱᱟᱜ ᱧᱩᱛᱩᱢᱮ ᱪᱮᱛᱟᱱ ᱵᱩᱞᱟᱹᱱᱫ ᱨᱮ ᱨᱟᱠᱟᱵ ᱠᱮᱫ ᱛᱟᱵᱚᱱᱟ, ᱡᱮ ᱥᱟᱱᱛᱷᱟᱞᱤ ᱨᱮᱱ ᱦᱚᱸ ᱚᱱᱠᱟᱱ ᱟᱨᱴᱤᱥᱴ ᱢᱮᱱᱟᱜ ᱠᱚ ᱛᱟᱵᱚᱱᱟ, ᱡᱮ ᱩᱱᱠᱩ ᱦᱚᱸ ᱱᱚᱜᱼᱚᱭ ᱯᱷᱟᱥᱴ ᱴᱟᱭᱤᱢ ᱢᱤᱱᱤᱥᱴᱟᱨ ᱠᱚ ᱦᱩᱭᱮᱱ ᱛᱟᱵᱚᱱᱟ᱾ ᱟᱫᱚ ᱛᱤᱦᱤᱧ ᱫᱤᱱ ᱚᱱᱟ ᱨᱟᱹᱥᱠᱟᱹ ᱪᱮᱫ ᱞᱮᱠᱟ ᱵᱩᱡᱩᱜ ᱠᱟᱱᱟ? ᱡᱮᱢᱚᱱ ᱱᱚᱣᱟ ᱦᱚᱲ ᱥᱟᱶ ᱥᱟᱶᱛᱮ ᱧᱮᱞᱚᱜ ᱠᱟᱱᱟ ᱫᱤᱠᱩ ᱥᱤᱱᱮᱢᱟ ᱠᱚᱦᱚᱸ, ᱥᱮ ᱟᱨᱚ ᱯᱟᱪᱮᱫ ᱮᱴᱟᱜ ᱥᱤᱱᱮᱢᱟ ᱠᱚᱦᱚᱸ ᱠᱚᱨᱟᱣᱮᱫ, ᱚᱱᱟ ᱫᱚ ᱵᱟᱵᱚᱱ ᱞᱟᱹᱭ ᱫᱟᱲᱮᱭᱟᱜ ᱠᱟᱱᱟ᱾ ᱛᱚ ᱡᱟᱦᱟᱸ ᱞᱮᱠᱟ ᱵᱚᱱ ᱧᱮᱞ ᱠᱟᱫᱟ, ᱠᱤᱪᱷᱩ ᱫᱤᱠᱩ ᱥᱤᱱᱮᱢᱟ ᱴᱚᱞᱤᱜᱚᱸᱡᱽ, ᱱᱚᱣᱟ ᱡᱟᱦᱟᱸ ᱤᱱᱰᱟᱥᱴᱨᱤ, ᱴᱚᱞᱤ ᱤᱱᱰᱟᱥᱴᱨᱤ ᱢᱮᱱᱟᱜᱼᱟ, ᱚᱱᱟ ᱤᱱᱰᱟᱥᱴᱨᱤ ᱥᱟᱶ ᱡᱩᱠᱛᱚ ᱢᱮᱱᱟᱭ ᱛᱟᱵᱚᱱᱟ᱾ ᱥᱟᱶᱛᱮ ᱦᱚᱲ ᱤᱱᱰᱟᱥᱴᱨᱤ ᱥᱟᱶ ᱛᱚ ᱢᱮᱱᱟᱜ ᱜᱮᱭᱟ᱾ ᱛᱚ ᱱᱚᱜᱼᱚᱭ ᱱᱚᱰᱮ ᱠᱷᱚᱱᱟᱜ ᱛᱟᱲᱟᱢ ᱮᱛᱚᱦᱚᱵ ᱠᱟᱛᱮᱫ ᱱᱤᱛᱚᱜ ᱩᱱᱟᱹᱜ ᱥᱟᱺᱜᱤᱧ ᱥᱤᱲᱤ ᱛᱟᱲᱟᱢ ᱤᱫᱤ ᱠᱮᱫᱟ, ᱛᱚ ᱪᱮᱫ ᱞᱮᱠᱟ ᱨᱟᱹᱥᱠᱟᱹ ᱵᱩᱡᱩᱜ ᱠᱟᱱᱟ ᱛᱮᱦᱮᱧ ᱫᱤᱱ? ᱨᱟᱹᱥᱠᱟᱹ ᱫᱚ ᱟᱹᱰᱤ ᱠᱟᱡᱟᱠ ᱜᱮ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱤᱧᱟᱹᱜ ᱯᱷᱤᱞᱢ ᱨᱮ ᱯᱷᱟᱥᱴ, ᱢᱟᱱᱮ, ᱦᱤᱨᱳᱭᱤᱱ, ᱱᱚᱣᱟ ᱯᱷᱤᱞᱢ ᱟᱫᱚ ᱟᱞᱚᱢ ᱥᱟᱰᱮ ᱨᱳᱞ ᱠᱟᱛᱮᱱ ᱚᱱᱠᱟᱱ ᱩᱱᱤ ᱦᱤᱨᱳᱭᱤᱱ ᱡᱩᱫᱤ ᱵᱟᱝᱞᱟᱭ ᱨᱳᱞ ᱠᱮᱜᱼᱟᱭ, ᱦᱤᱱᱫᱤ ᱥᱤᱨᱤᱭᱟᱞ ᱦᱚᱸᱭ ᱨᱳᱞ ᱠᱟᱜᱼᱟᱭ᱾ ᱦᱮᱸ, ᱛᱚ ᱩᱱᱤ ᱥᱟᱶᱛᱮ ᱤᱧᱦᱚᱸ ᱟᱹᱰᱤ ᱜᱟᱱ ᱛᱟᱭᱚᱢ ᱛᱮᱦᱚᱸ ᱥᱤᱱᱮᱢᱟᱧ ᱯᱟᱴ ᱠᱟᱜ ᱜᱤᱭᱟᱹᱧ, ᱨᱳᱞ ᱠᱟᱜ ᱜᱤᱭᱟᱹᱧ, ᱥᱮ ᱤᱧᱦᱚᱸ ᱵᱟᱝᱞᱟ ᱥᱤᱱᱮᱢᱟ ᱦᱚᱸᱧ ᱨᱳᱞ ᱠᱟᱜ ᱜᱤᱭᱟᱹᱧ᱾ ᱟᱪᱪᱷᱟ᱾ ᱩᱱᱤ ᱦᱚᱸ ᱨᱳᱞ ᱠᱮᱫ ᱜᱮᱭᱟ᱾ ᱟᱫᱚ ᱚᱱᱠᱟ ᱡᱟᱦᱟᱸ ᱫᱤᱥᱟᱹ ᱦᱤᱡᱩᱜ ᱠᱟᱱᱟ ᱵᱟᱝᱞᱟ ᱥᱤᱱᱮᱢᱟ? ᱢᱟᱱᱮ ᱵᱤᱨᱵᱟᱦᱟ ᱢᱟᱹᱭᱟ? ᱵᱟᱝ, ᱟᱯᱱᱟᱨᱟᱜ? ᱦᱮᱸ, ᱟᱯᱱᱟᱨᱟᱜ ᱫᱚ ᱱᱮ ᱦᱚᱲ ᱵᱟᱝᱞᱟ ᱥᱤᱱᱮᱢᱟ ᱢᱮᱱᱛᱮ ᱠᱚᱫᱮ ᱱᱚᱣᱟ ᱠᱚᱛᱷᱟ᱾ ᱟᱪᱪᱷᱟ᱾ ᱢᱤᱫᱴᱮᱱ ᱟᱨᱴ ᱯᱷᱤᱞᱢ ᱠᱟᱱᱟ᱾ ᱤᱱᱟᱹ ᱯᱚᱨᱮ ᱥᱚᱵᱵᱚᱥᱟᱪᱤ, ᱨᱟᱡᱮᱥ ᱥᱚᱨᱢᱟ, ᱱᱩᱠᱩ ᱱᱩᱠᱩ ᱥᱚᱸᱜᱮ ᱨᱳᱞ ᱦᱩᱭ ᱠᱟᱱᱟ ᱥᱮᱥ ᱯᱨᱚᱦᱚᱨ᱾ ᱤᱱᱟᱹ ᱯᱚᱨᱮ ᱯᱩᱨᱩᱞᱤᱭᱟᱹ, ᱚᱱᱟ ᱨᱟᱡᱟ ᱨᱟᱱᱤ ᱠᱚᱣᱟᱜ ᱢᱤᱫᱴᱮᱱ ᱥᱴᱳᱨᱤ ᱛᱟᱦᱮᱸ ᱠᱟᱱᱟ, ᱡᱟᱦᱟᱸ ᱫᱚ ᱱᱟᱪᱱᱤ᱾ ᱟᱪᱪᱷᱟ᱾ ᱥᱮ ᱟᱨᱦᱚᱸ ᱯᱷᱤᱞᱢ ᱨᱮᱱᱟᱜ ᱚᱱᱠᱟᱱ ᱚᱯᱷᱟᱨ ᱧᱟᱢ ᱞᱮᱱᱟ, ᱟᱫᱚ ᱥᱟᱨᱵᱷᱤᱥ ᱢᱮᱱ ᱦᱳᱭ, ᱦᱚᱲ ᱠᱷᱟᱹᱛᱤᱨ ᱛᱮ, ᱦᱳᱭ᱾ ᱢᱟᱱᱮ ᱠᱷᱩᱵ ᱮᱠᱴᱟ ᱢᱩᱪᱟᱹᱫ ᱢᱩᱪᱟᱹᱫ ᱥᱮᱫ ᱫᱚ ᱤᱧ ᱫᱚ ᱥᱤᱱᱮᱢᱟ ᱞᱟᱭᱤᱱ ᱫᱚ ᱛᱷᱚᱲᱟᱧ ᱠᱚᱢ ᱠᱮᱫᱟ᱾ ᱟᱪᱪᱷᱟ, ᱚᱱᱮ ᱡᱮ ᱢᱤᱫᱴᱮᱡ ᱵᱳᱢᱵᱮ, ᱱᱚᱣᱟ ᱦᱚᱸ ᱵᱟᱲᱟᱭ ᱧᱟᱢ ᱟᱠᱟᱱᱟ ᱵᱟᱝᱢᱟ ᱵᱳᱢᱵᱮ ᱥᱮᱫ ᱦᱚᱸ ᱢᱤᱫ ᱫᱷᱟᱣ ᱥᱩᱡᱳᱜᱽ ᱠᱚ ᱦᱮᱡ ᱞᱮᱱ ᱜᱮᱭᱟ᱾ ᱚᱱᱟ ᱵᱳᱢᱵᱮ ᱥᱮᱱᱟᱜ ᱫᱚ ᱛᱟᱦᱚᱞᱮ ᱪᱤᱠᱟᱹᱭᱮᱱᱟ? ᱚᱱᱛᱮ ᱦᱚᱸ ᱰᱟᱠ ᱯᱟᱲᱟᱣ ᱞᱮᱱᱟ, ᱦᱮᱡ ᱞᱮᱱ ᱜᱮᱭᱟ ᱵᱳᱢᱵᱮ ᱨᱮᱦᱚᱸ, ᱵᱷᱳᱡᱽᱯᱩᱨᱤ ᱨᱮᱦᱚᱸ, ᱩᱲᱤᱭᱟ ᱯᱷᱤᱞᱢ ᱨᱮᱦᱚᱸ᱾ ᱟᱫᱚ ᱦᱤᱱᱫᱤ ᱨᱚᱲ ᱩᱱ ᱥᱚᱢᱚᱭ ᱵᱟᱹᱧ ᱵᱟᱲᱟᱭ ᱠᱟᱱ ᱛᱟᱦᱮᱸᱫ᱾ ᱟᱪᱪᱷᱟ, ᱟᱪᱪᱷᱟ, ᱟᱪᱪᱷᱟ᱾ ᱯᱷᱤᱨ ᱵᱷᱳᱡᱽᱯᱩᱨᱤ ᱨᱮᱫᱚ ᱚᱱᱟ ᱠᱳᱞᱠᱟᱛᱟ ᱨᱮ ᱡᱚᱠᱷᱚᱱ ᱥᱟᱹᱜᱩᱱ ᱥᱟᱠᱨᱟᱛ ᱮᱰᱤᱴ ᱥᱚᱢᱚᱭ ᱦᱚᱸ ᱟᱹᱰᱤ ᱜᱟᱱ ᱚᱯᱷᱟᱨ ᱦᱮᱡ ᱞᱮᱱᱟ ᱡᱮ ᱫᱮᱞᱟ, हम लोग आपको काम देंगे, काम कीजिए, बाकी जो जितना भाषा का जो प्रॉब्लम है वो हम लोग सॉल्व करेंगे। ᱟᱪᱪᱷᱟ᱾ ᱛᱚ ᱩᱱ ᱥᱚᱢᱚᱭ ᱫᱚ ᱱᱚᱰᱮ ᱱᱚᱣᱟ ᱯᱷᱤᱞᱢ ᱮᱰᱤᱴ ᱯᱞᱟᱥ ᱱᱮ ᱦᱚᱲᱟᱜ ᱥᱮᱱᱴᱨᱟᱞ ᱪᱟᱹᱠᱨᱤ, ᱛᱚ ᱚᱱᱟ ᱪᱟᱹᱠᱨᱤ ᱜᱮ ᱠᱷᱟᱥ ᱤᱢᱯᱚᱨᱴᱮᱱᱴ ᱨᱤᱧ ᱫᱚᱦᱚ ᱠᱮᱫ ᱦᱤᱥᱟᱹᱵ ᱛᱮ ᱩᱱᱟᱹᱜ ᱯᱷᱤᱞᱢ ᱨᱮ ᱩᱱᱟᱹᱜ ᱵᱟᱹᱧ ᱞᱟᱹᱭ᱾ ᱢᱟᱱᱮ ᱠᱟᱛᱷᱟ ᱦᱩᱭᱩᱜ ᱠᱟᱱᱟ, ᱯᱷᱮᱢᱮᱞᱤ ᱡᱟᱦᱟᱸ ᱞᱟᱹᱭᱟᱵᱚᱱ, ᱯᱷᱮᱢᱮᱞᱤ ᱥᱮᱫ ᱩᱱ ᱥᱚᱢᱚᱭ ᱫᱚ ᱵᱮᱥᱤ ᱤᱱᱵᱷᱚᱞᱵᱷ ᱦᱩᱭᱮᱱᱟ᱾ ᱵᱟᱥ, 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 ᱵᱟᱥ᱾ ᱟᱪᱪᱷᱟ᱾ ᱠᱟᱨᱚᱱ ᱱᱮ ᱦᱚᱲ ᱵᱟᱲᱟᱭᱟ, ᱟᱨᱴᱤᱥᱴ ᱢᱟᱧ ᱠᱟᱱ ᱜᱮ, ᱜᱟᱯᱟ ᱫᱤᱱ ᱤᱧ ᱯᱟᱥᱮᱱ ᱚᱱᱠᱟᱱ ᱥᱩᱯᱟᱨ ᱦᱤᱴ ᱟᱨᱴᱤᱥᱴ ᱵᱟᱹᱧ ᱦᱩᱭ ᱫᱟᱲᱮᱭᱟᱜᱼᱟ, ᱥᱮ ᱵᱟᱹᱧ ᱠᱚᱨᱟᱣ ᱫᱟᱲᱮᱭᱟᱜᱼᱟ, ᱱᱚᱣᱟ ᱨᱮ ᱚᱱᱠᱟ ᱴᱟᱠᱟ ᱯᱚᱭᱥᱟ ᱵᱟᱹᱧ ᱤᱱᱠᱟᱢ ᱫᱟᱲᱮᱭᱟᱜᱼᱟ, ᱥᱮ ᱥᱚᱝᱥᱟᱨ ᱪᱟᱞᱟᱣ ᱞᱮᱠᱟᱱ ᱚᱱᱠᱟᱱ ᱨᱳᱡᱽᱜᱟᱨ ᱯᱟᱥᱮᱡ ᱱᱚᱣᱟ ᱠᱷᱚᱱ ᱵᱟᱹᱧ ᱟᱭ ᱫᱟᱲᱮᱭᱟᱜᱼᱟ᱾ ᱚᱱᱟ ᱞᱟᱹᱜᱤᱫ ᱛᱮ ᱥᱚᱨᱠᱟᱨᱤ ᱪᱟᱹᱠᱨᱤ ᱧᱟᱢ ᱠᱟᱫ ᱠᱷᱟᱹᱛᱤᱨ ᱛᱮ ᱪᱟᱹᱠᱨᱤ ᱜᱮ ᱮᱠᱫᱚᱢ ᱢᱮᱱ ᱤᱧᱟᱹᱜ ᱫᱚ ᱵᱚᱞᱮ ᱤᱭᱟᱹ ᱨᱤᱧ ᱫᱚᱦᱚ ᱠᱮᱫᱟ᱾ ᱟᱪᱪᱷᱟ, ᱟᱪᱪᱷᱟ, ᱮᱱᱟᱱᱚᱜ ᱜᱮ ᱢᱤᱫ ᱜᱷᱟᱹᱲᱤᱡ ᱞᱟᱦᱟ ᱜᱟᱞᱢᱟᱨᱟᱣ ᱦᱩᱭᱩᱜ ᱠᱟᱱ ᱛᱟᱦᱮᱸᱫ, ᱜᱟᱞᱢᱟᱨᱟᱜ ᱠᱟᱱ ᱛᱟᱦᱮᱸᱫ ᱞᱟᱝ᱾ ᱚᱸᱰᱮ ᱢᱤᱫᱴᱮᱡ ᱜᱟᱞᱢᱟᱨᱟᱣ ᱞᱟᱝ ᱫᱚᱦᱚ ᱦᱚᱴᱚ ᱠᱟᱜ ᱛᱟᱦᱮᱸᱫ, ᱪᱮᱫ ᱞᱮᱠᱟ ᱥᱮ ᱚᱱᱮ ᱟᱨᱴᱤᱥᱴ ᱞᱟᱭᱤᱱ ᱦᱤᱡᱩᱜ ᱥᱚᱢᱚᱭ ᱨᱮᱭᱟᱝ ᱡᱟᱦᱟᱸ ᱫᱚ ᱠᱟᱛᱷᱟ ᱛᱟᱦᱮᱸ ᱠᱟᱱᱟ, ᱢᱟᱱᱮ ᱥᱤᱱᱮᱢᱟ ᱨᱮ ᱮᱠᱴᱤᱝ ᱞᱟᱹᱜᱤᱫ ᱥᱮ ᱥᱮᱬᱟᱭ ᱞᱟᱹᱜᱤᱫ ᱯᱷᱚᱨᱢ ᱯᱷᱤᱞᱟᱯ ᱠᱟᱛᱮᱫ ᱦᱮᱡ ᱮᱱᱟ, ᱦᱮᱡ ᱠᱟᱛᱮᱫ ᱵᱟᱵᱟ ᱴᱷᱮᱡ ᱫᱟᱞ ᱡᱚᱢ ᱠᱟᱛᱷᱟ᱾ ᱟᱫᱚ ᱚᱸᱰᱮ ᱠᱷᱚᱱᱟᱜ ᱟᱨᱚ ᱵᱟᱲᱟᱭ ᱥᱟᱱᱟ ᱠᱟᱱᱟ, ᱞᱟᱦᱟ ᱥᱮᱫ ᱨᱮᱭᱟᱝ ᱫᱚ ᱪᱮᱫ ᱞᱮᱠᱟ ᱦᱩᱭᱱᱟ ᱡᱟᱨᱱᱤ ᱠᱚ? ᱟᱫᱚ ᱚᱸᱰᱮ ᱢᱟ ᱤᱱᱟᱹᱜᱮ ᱥᱴᱚᱯ ᱮᱱᱟ᱾ ᱟᱪᱪᱷᱟ᱾ ᱚᱸᱰᱮ ᱜᱮ ᱥᱴᱚᱯ ᱮᱱᱟ, ᱚᱸᱰᱮ ᱜᱮ ᱛᱷᱩᱠᱩᱢ ᱮᱱᱟ᱾ ᱟᱫᱚ ᱚᱱᱛᱮ ᱫᱚ ᱚᱱᱟ ᱵᱟᱵᱟ ᱫᱟᱞ ᱵᱚᱛᱚᱨ ᱛᱮᱜᱮ ᱟᱨ ᱚᱱᱛᱮ ᱵᱳᱢᱵᱮ ᱟᱨ ᱚᱱᱟ ᱯᱩᱱᱮ ᱟᱨ ᱚᱱᱟ ᱵᱮᱝᱜᱟᱞᱳᱨ ᱮᱢ ᱪᱟᱞᱟᱜᱼᱟ? ᱴᱟᱠᱟ ᱫᱚ ᱚᱠᱚᱭ ᱮᱢᱟᱢᱟᱭ? ᱦᱮᱸ, ᱚᱱᱟ ᱦᱚᱸ ᱠᱟᱱ ᱜᱮᱭᱟ᱾ ᱠᱟᱹᱣᱰᱤ ᱚᱠᱚᱭ ᱮᱢᱟᱢᱟᱭ? ᱟᱫᱚ ᱚᱸᱰᱮ ᱠᱷᱚᱱ ᱛᱷᱩᱠᱩᱢ ᱮᱱ ᱠᱷᱟᱱ ᱫᱚ ᱚᱱᱮ ᱥᱤᱱᱮᱢᱟ ᱧᱮᱞ ᱦᱳᱭ᱾ ᱪᱟᱞᱟᱣ ᱦᱩᱭᱩᱜ ᱠᱟᱱᱟ, ᱥᱠᱩᱞ ᱠᱷᱚᱱ ᱪᱟᱞᱟᱜ ᱠᱟᱱ ᱛᱟᱦᱮᱸᱫ᱾ ᱤᱱᱟᱹ ᱯᱚᱨᱮ ᱚᱸᱰᱮ ᱠᱷᱚᱱ ᱜᱮ ᱯᱷᱤᱨ ᱦᱟᱱᱟ ᱥᱟᱨᱛᱤ ᱯᱷᱤᱞᱢ ᱧᱮᱞ ᱦᱩᱭᱱᱟ᱾ ᱥᱮ ᱚᱱᱟ ᱠᱷᱚᱱ ᱜᱮ ᱢᱚᱱᱮ ᱤᱭᱟᱹᱭᱮᱱ ᱠᱷᱟᱹᱛᱤᱨ ᱟᱫᱚ ᱵᱟᱹᱭ ᱵᱟᱹᱭ ᱛᱮ ᱠᱚᱲᱟ ᱠᱚ ᱨᱤᱭᱟᱹᱣ ᱡᱩᱡᱷᱟᱹᱣ ᱠᱟᱛᱮ ᱚᱱᱮ ᱠᱞᱟᱵᱽ ᱥᱮᱫ ᱠᱷᱚᱱ ᱫᱩᱞᱟᱹᱲ ᱫᱷᱟᱨᱟ ᱞᱮ ᱵᱮᱱᱟᱣ ᱠᱮᱫ᱾ ᱢᱟᱱᱮ ᱠᱟᱛᱷᱟ ᱫᱚ ᱦᱩᱭᱩᱜ ᱠᱟᱱᱟ, ᱩᱱ ᱥᱚᱢᱚᱭ ᱟᱫᱚ ᱵᱟᱵᱟᱣᱟᱜ ᱠᱟᱛᱷᱟ ᱟᱸᱡᱚᱢ ᱠᱟᱛᱮᱫ ᱜᱮ, ᱦᱮᱸ, ᱥᱮ ᱜᱚᱲᱚ ᱥᱚᱯᱚᱦᱚᱫ ᱚᱱᱠᱟ ᱵᱟᱝ ᱧᱟᱢ ᱞᱮᱱ ᱠᱷᱟᱹᱛᱤᱨ ᱛᱮ ᱟᱫᱚ ᱱᱤᱡᱮᱨᱟᱜ ᱪᱮᱥᱴᱟ ᱦᱩᱭ ᱮᱱᱟ᱾ ᱪᱮᱥᱴᱟ ᱛᱮᱜᱮ ᱠᱚᱨᱟᱣ ᱮᱱᱟ᱾ ᱠᱤᱱᱛᱩ ᱱᱚᱣᱟ ᱨᱮ ᱱᱚᱣᱟ ᱵᱟᱰᱟᱭ ᱦᱩᱭᱱᱟ, ᱟᱹᱰᱤ ᱢᱚᱡᱽ ᱛᱮ ᱱᱤᱛ ᱫᱷᱟᱹᱵᱤᱡ ᱛᱮ ᱵᱚᱞᱮ ᱮᱠᱫᱚᱢ ᱟᱹᱰᱤ ᱵᱮᱥ ᱛᱮ ᱵᱚᱞᱮ ᱢᱚᱱᱮ ᱨᱮᱫᱚ ᱵᱚᱞᱮ ᱜᱮᱭᱟᱱ ᱵᱚᱞᱚᱭᱮᱱᱟ ᱡᱟᱦᱟᱸᱭ ᱢᱟᱹᱱᱢᱤ ᱜᱮ ᱡᱩᱫᱤ ᱡᱟᱦᱟᱸᱴᱟᱜ ᱡᱤᱱᱤᱥ ᱨᱮ ᱜᱮᱨ ᱩᱨᱤᱡ ᱠᱚᱜᱼᱟᱭ, ᱢᱚᱱᱮ ᱢᱩᱨᱩᱠ ᱠᱟᱛᱮᱫ ᱟᱨ ᱱᱚᱣᱟᱧ ᱠᱚᱨᱟᱣᱟ ᱥᱮ ᱦᱟᱱᱟᱧ ᱵᱮᱱᱟᱣ ᱜᱮᱭᱟ, ᱟᱨ ᱫᱤᱥᱚᱢ ᱦᱚᱲ ᱛᱟᱞᱟᱨᱮ ᱥᱮ ᱥᱚᱢᱟᱡᱽ ᱨᱮ ᱥᱮ ᱟᱯᱱᱟᱨ ᱯᱷᱮᱢᱮᱞᱤ ᱞᱟᱹᱜᱤᱫ ᱪᱤᱱᱛᱟᱹ ᱠᱟᱛᱮᱫ ᱡᱮ ᱤᱧ ᱢᱤᱫᱴᱮᱱ ᱱᱚᱣᱟ ᱨᱮᱱᱟᱜ ᱡᱤᱱᱤᱥ ᱢᱤᱫᱴᱮᱱ ᱫᱚ ᱤᱧ ᱫᱚᱧ ᱠᱚᱨᱟᱣ ᱜᱮᱭᱟ, ᱛᱚ ᱡᱟᱹᱨᱩᱲ ᱜᱮ ᱥᱟᱠᱥᱮᱥᱚᱜᱼᱟ᱾ ᱢᱮᱱᱠᱷᱟᱱ ᱞᱟᱹᱜᱤᱭᱟᱹᱣ ᱯᱟᱲᱟᱣ ᱚᱱᱟᱨᱮ ᱛᱟᱦᱮᱸ᱾ ᱮᱠᱫᱚᱢ, ᱮᱠᱫᱚᱢ᱾ ᱞᱟᱹᱜᱤᱭᱟᱹᱣ ᱯᱟᱲᱟᱣ ᱫᱚ ᱮᱠᱫᱚᱢ ᱜᱮ ᱫᱚᱨᱠᱟᱨ ᱠᱟᱱᱟ᱾ ᱚᱱᱟ ᱵᱟᱹᱱᱩᱜ ᱠᱷᱟᱹᱛᱤᱨ ᱛᱮᱜᱮ ᱛᱚ ᱛᱤᱦᱤᱧ ᱟᱭᱢᱟ ᱦᱚᱲ ᱟᱨᱴᱤᱥᱴᱚᱜ ᱠᱚ ᱪᱮᱥᱴᱟᱭᱮᱫᱟ ᱠᱚ᱾ ᱢᱮᱱᱠᱷᱟᱱ ᱚᱠᱟᱨᱮ ᱪᱚᱝ ᱢᱤᱫᱴᱮᱡ ᱮᱴᱠᱮᱴᱚᱬᱮ ᱛᱟᱦᱮᱱ ᱠᱟᱱ ᱜᱮᱭᱟ᱾ ᱦᱚᱭᱛᱳ ᱟᱭᱢᱟ ᱠᱚ ᱱᱤᱛᱚᱜ ᱠᱚ ᱰᱟᱭᱨᱮᱠᱥᱚᱱ ᱫᱟᱠᱚ, ᱟᱹᱰᱤ ᱠᱤᱪᱷᱩ ᱜᱮ, ᱦᱚᱭᱛᱳ ᱱᱟᱹᱭᱟᱜ ᱠᱤᱪᱷᱩᱴᱟ ᱧᱮᱞ ᱠᱟᱛᱮᱫ, ᱦᱟᱹᱱᱤᱭᱟᱜ ᱠᱤᱪᱷᱩᱴᱟ ᱧᱮᱞ ᱠᱟᱛᱮᱫ, ᱟᱫᱚ ᱚᱱᱮ ᱧᱮᱞ ᱠᱟᱛᱮᱫ ᱫᱚ ᱛᱤᱱᱟᱹᱜ ᱜᱟᱱ ᱜᱮ ᱦᱩᱭᱩᱜᱼᱟ? ᱟᱢᱟᱜ ᱛᱚ ᱵᱷᱤᱛᱤᱨ ᱠᱷᱚᱱᱟᱜ ᱤᱪᱪᱷᱟᱹ ᱛᱚ ᱵᱟᱹᱱᱩᱜᱼᱟ᱾ ᱛᱤᱦᱤᱧ ᱫᱤᱱᱟᱜ ᱡᱟᱦᱟᱸ ᱤᱪᱪᱷᱟᱹ ᱧᱮᱞᱚᱜ ᱠᱟᱱᱟ, ᱵᱟᱝᱢᱟ ᱤᱧ ᱦᱚᱧ ᱦᱤᱨᱳᱜᱼᱟ, ᱪᱚᱞᱚ ᱢᱤᱫᱴᱮᱡ ᱥᱮᱨᱮᱧ ᱤᱧ ᱥᱩᱴᱤᱝᱟ᱾ ᱠᱟᱛᱷᱟ ᱫᱚ ᱫᱮᱠᱷᱚ, ᱤᱧ ᱦᱚᱸ ᱟᱹᱰᱤ ᱴᱟᱠᱟ ᱥᱤᱱᱮᱢᱟ ᱨᱤᱧ ᱠᱷᱚᱨᱪᱟ ᱟᱠᱟᱫᱟ᱾ ᱦᱳᱭ᱾ ᱟᱭᱢᱟ ᱥᱤᱱᱮᱢᱟᱧ ᱵᱮᱱᱟᱣ ᱟᱠᱟᱫᱟ᱾ ᱯᱟᱹᱦᱤᱞ ᱯᱷᱮᱞ ᱫᱚᱧ ᱦᱤᱨᱳ ᱞᱮᱱ ᱜᱮᱭᱟ, ᱢᱮᱱᱠᱷᱟᱱ ᱚᱱᱟ ᱦᱤᱨᱳ ᱨᱳᱞ ᱨᱮᱫᱚ ᱮᱴᱟᱜ ᱠᱚᱲᱟ ᱦᱚᱸᱧ ᱥᱤᱞᱮᱠᱴ ᱠᱟᱜ ᱠᱚ ᱛᱟᱦᱮᱱ ᱜᱮᱭᱟ᱾ ᱟᱪᱪᱷᱟ᱾ ᱢᱮᱱᱠᱷᱟᱱ ᱩᱱ ᱵᱤᱫᱟᱹᱞ ᱨᱮ ᱟᱵᱚ ᱥᱟᱱᱛᱟᱞ ᱠᱚᱣᱟᱜ ᱢᱤᱫᱴᱮᱱ ᱪᱮᱫ ᱵᱟᱹᱧ ᱢᱮᱱᱟ, ᱡᱚᱛᱚ ᱜᱮᱠᱚ ᱢᱮᱱᱟ, "ᱤᱧ ᱫᱚ ᱦᱤᱨᱳ ᱫᱚ ᱦᱤᱨᱳ ᱜᱤᱧ ᱛᱟᱦᱮᱱᱟ, ᱤᱧ ᱫᱚ ᱵᱟᱹᱧ ᱦᱟᱲᱟᱢᱚᱜᱼᱟ᱾" ᱛᱚ ᱡᱟᱦᱟᱸ ᱛᱤᱱᱟᱹᱜ ᱠᱚᱲᱟᱧ ᱥᱤᱞᱮᱠᱴ ᱞᱮᱫ ᱠᱚᱣᱟ ᱦᱤᱨᱳ ᱞᱟᱹᱜᱤᱫ ᱛᱮ, ᱩᱱᱠᱩ ᱠᱚ ᱢᱮᱱᱫᱟ, "ᱵᱟ, ᱱᱟᱛᱮᱢ ᱦᱟᱲᱟᱢ ᱦᱚᱪᱚᱧ ᱠᱟᱱ, ᱚᱱᱟᱛᱮ ᱤᱧ ᱫᱚ ᱚᱱᱟ ᱫᱚ ᱵᱟᱹᱧ ᱠᱚᱨᱟᱣᱟ᱾" ᱟᱪᱪᱷᱟ᱾ ᱛᱚ ᱥᱩᱴ ᱠᱟᱛᱮ ᱨᱮᱦᱚᱸ ᱚᱱᱟ ᱩᱱᱠᱩ ᱵᱟᱠᱚ ᱢᱩᱪᱟᱹᱫ ᱠᱟᱫᱟ᱾ ᱟᱪᱪᱷᱟ᱾ ᱛᱚ ᱵᱟᱫᱽᱫᱷᱚ ᱦᱚᱭᱮ ᱤᱧ ᱚᱸᱰᱮ ᱨᱩᱣᱟᱹᱲ ᱦᱩᱭᱩᱜ ᱠᱟᱱ ᱛᱤᱧᱟ᱾ ᱟᱪᱪᱷᱟ, ᱚᱱᱮ ᱥᱮᱨᱮᱧ,